ᱥᱟᱱᱟᱢ ᱠᱚᱜᱮ ᱡᱚᱦᱟᱨ᱾ ᱛᱮᱦᱮᱧ ᱦᱤᱛᱟᱹᱞ ᱯᱩᱛᱷᱤ ᱠᱷᱚᱱ ᱟᱨ ᱢᱤᱫᱴᱟᱝ ᱡᱚᱠᱷᱮᱡ ᱵᱚᱱ ᱧᱮᱞᱟ᱾ ᱱᱚᱣᱟ ᱡᱚᱠᱷᱮᱡ ᱨᱮᱱᱟᱜ ᱧᱩᱛᱩᱢ ᱫᱚ ᱦᱩᱭᱩᱜ ᱠᱟᱱᱟ ᱯᱤᱞᱪᱩ ᱛᱤᱠᱤᱱ ᱨᱤᱱ ᱜᱤᱫᱽᱨᱟᱹ ᱠᱚ ᱦᱩᱭᱮᱱ ᱡᱚᱠᱷᱮᱡ᱾ ᱱᱚᱣᱟ ᱦᱤᱛᱟᱹᱞ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱱᱚᱣᱟ ᱡᱚᱠᱷᱮᱡ ᱫᱚ ᱱᱟᱦᱟᱜ ᱱᱟᱥᱮ ᱞᱟᱹᱴᱩ ᱧᱚᱜᱼᱟ, ᱛᱚᱵᱮ ᱮᱱᱦᱚᱸ ᱟᱹᱰᱤ ᱵᱟᱝ ᱵᱤᱥᱲᱤ ᱥᱤᱢᱲᱤ ᱠᱟᱛᱮ ᱱᱟᱥᱮ ᱠᱷᱟᱴᱚ ᱢᱟᱪᱷᱟ ᱛᱤᱧ ᱞᱟᱹᱭ ᱟᱵᱚᱱᱟ᱾ ᱱᱚᱣᱟ ᱪᱮᱫ ᱠᱚ ᱚᱞ ᱟᱠᱟᱱᱟ, ᱚᱱᱟ ᱠᱷᱚᱫ ᱠᱚ ᱯᱟᱲᱦᱟᱣ ᱥᱟᱶᱛᱮ ᱚᱱᱟ ᱠᱚᱨᱮᱱᱟᱜ ᱱᱟᱥᱮ ᱱᱟᱥᱮ ᱢᱮᱱᱮᱛ ᱤᱧ ᱞᱟᱹᱭ ᱛᱚᱨᱟ ᱟᱵᱚᱱᱟ᱾ ᱮᱛᱚᱦᱚᱵ ᱠᱷᱚᱫ ᱨᱮ ᱚᱞ ᱟᱠᱟᱱᱟ, ᱟᱢᱟᱜ ᱫᱟᱭᱟ ᱫᱩᱞᱟᱹᱲ ᱪᱮᱛᱟᱱ ᱫᱤᱱ ᱫᱚ ᱯᱟᱨᱚᱢᱮᱱ, ᱯᱤᱞᱪᱩ ᱛᱤᱠᱤᱱ ᱦᱚᱸ ᱢᱤᱫ ᱠᱚᱲᱟ ᱦᱚᱯᱚᱱ ᱠᱤᱱ ᱦᱩᱭᱟᱱ᱾ ᱱᱚᱣᱟ ᱠᱷᱚᱫ ᱨᱮᱱᱟᱜ ᱢᱮᱱᱮᱛ ᱫᱚ ᱦᱩᱭᱩᱜ ᱠᱟᱱᱟ, ᱟᱢᱟᱜ, ᱡᱟᱦᱟᱸ ᱡᱟᱦᱟᱸ ᱠᱷᱚᱫ ᱨᱮᱜᱮ ᱟᱢ ᱥᱮ ᱟᱢᱟᱜ ᱢᱮᱱᱛᱮ ᱚᱞ ᱟᱠᱟᱱᱟ, ᱚᱱᱟ ᱫᱚ ᱞᱟᱦᱟᱛᱤᱧ ᱞᱟᱹᱭ ᱟᱠᱟᱫ ᱞᱮᱠᱟᱜᱮ, ᱚᱱᱟ ᱠᱚᱨᱮᱱᱟᱜ ᱢᱮᱱᱮᱛ ᱫᱚ ᱦᱩᱭᱩᱜ ᱠᱟᱱᱟ ᱫᱷᱚᱨᱢᱚ᱾ ᱱᱚᱰᱮ ᱦᱚᱸ ᱚᱱᱠᱟᱜᱮ ᱫᱷᱚᱨᱢᱚᱣᱟᱜ ᱫᱟᱭᱟ ᱫᱩᱞᱟᱹᱲ ᱛᱮ ᱫᱤᱱ ᱫᱚ ᱟᱹᱰᱤ ᱱᱟᱯᱟᱭ ᱛᱮᱜᱮ ᱯᱟᱨᱚᱢ ᱪᱟᱞᱟᱣ ᱟᱠᱟᱱᱟ᱾ ᱤᱱᱟᱹ ᱛᱟᱭᱚᱢ ᱯᱤᱞᱪᱩ ᱛᱤᱠᱤᱱᱤᱡ ᱢᱤᱫ ᱠᱚᱲᱟ ᱜᱤᱫᱽᱨᱟᱹ ᱦᱚᱯᱚᱱᱮ ᱦᱩᱭ ᱟᱠᱟᱱᱟ᱾ ᱚᱣᱟ ᱚᱣᱟ ᱠᱟᱛᱮ ᱩᱱᱤ ᱦᱚᱯᱚᱱ ᱫᱚᱭ ᱨᱟᱜ ᱠᱮᱫ᱾ ᱤᱱᱟᱹ ᱥᱩᱨ ᱨᱤᱱ ᱜᱟᱹᱬᱤ ᱦᱟᱹᱬᱩ ᱨᱟᱜ ᱠᱚ ᱟᱸᱡᱚᱢ ᱠᱮᱫ᱾ ᱛᱤᱱ ᱡᱚᱦᱚᱜ ᱯᱤᱞᱪᱩ ᱛᱤᱠᱤᱱᱤᱡ ᱦᱚᱯᱚᱱᱮ ᱦᱩᱭ ᱮᱱᱟ, ᱩᱱᱤ ᱫᱚ ᱚᱣᱟ ᱚᱣᱟᱭ ᱨᱟᱜ ᱠᱮᱜᱼᱟ᱾ ᱮᱱᱠᱷᱟᱱ ᱜᱮ ᱚᱱᱟ ᱥᱩᱨ ᱨᱮ ᱜᱟᱹᱬᱤ ᱦᱟᱹᱬᱩ ᱠᱚ ᱱᱩᱭᱟᱜ ᱨᱟᱜ ᱫᱚᱠᱚ ᱟᱸᱡᱚᱢ ᱠᱮᱜᱼᱟ᱾ ᱯᱤᱞᱪᱩ ᱦᱚᱯᱚᱱᱟᱜ ᱨᱟᱜ ᱠᱚ ᱟᱸᱡᱚᱢ ᱠᱮᱜᱼᱟ᱾ ᱱᱟᱣᱟ ᱜᱮ ᱨᱟᱜ ᱟᱸᱡᱚᱢ ᱠᱟᱛᱮ ᱪᱤᱞᱤ ᱪᱚ ᱢᱮᱱᱛᱮ ᱚᱸᱰᱮ ᱠᱚ ᱫᱟᱹᱲ ᱡᱟᱣᱨᱟᱭᱮᱱ ᱩᱱᱤ ᱧᱮᱞᱮ ᱞᱟᱹᱜᱤᱫ᱾ ᱱᱚᱝᱠᱟᱱ ᱨᱟᱜ ᱢᱟ ᱦᱟᱹᱬᱩ ᱜᱟᱹᱬᱤ ᱠᱚ ᱛᱤᱥ ᱦᱚᱸ ᱵᱟᱝ ᱠᱚ ᱟᱸᱡᱚᱢ ᱟᱠᱟᱫ ᱛᱟᱦᱮᱱᱚᱜ᱾ ᱟᱫᱚ ᱱᱟᱣᱟ ᱜᱮ ᱨᱟᱜ ᱠᱚ ᱟᱸᱡᱚᱢ ᱠᱮᱫ ᱠᱷᱟᱹᱛᱤᱨ ᱪᱤᱞᱤ ᱠᱟᱱᱟᱭ ᱢᱮᱱᱛᱮ ᱠᱚ ᱢᱮᱱ ᱵᱟᱲᱟ ᱠᱮᱫ ᱛᱮ ᱚᱸᱰᱮ ᱠᱚ ᱫᱟᱹᱲ ᱡᱟᱣᱨᱟᱭᱮᱱᱟ᱾ ᱯᱤᱞᱪᱩᱣᱟᱜ ᱠᱩᱢᱵᱟᱹ ᱨᱮᱠᱚ ᱫᱟᱹᱲ ᱡᱟᱣᱨᱟᱭᱮᱱᱟ ᱩᱱᱤ ᱧᱮᱞᱮ ᱞᱟᱹᱜᱤᱫ ᱛᱮ᱾ ᱯᱤᱞᱪᱩ ᱦᱚᱯᱚᱱ ᱠᱟᱱᱟᱭ ᱢᱮᱱᱛᱮ ᱩᱱᱠᱩ ᱠᱚ ᱢᱮᱱ ᱠᱮᱫ, ᱪᱮᱫ ᱠᱚᱪᱚ ᱠᱚ ᱟᱹᱲ ᱟᱹᱲᱟᱹ ᱠᱮᱫ ᱟᱨ ᱠᱚ ᱮᱸᱜᱮᱫ ᱠᱮᱫ᱾ ᱚᱸᱰᱮ ᱠᱚ ᱥᱮᱴᱮᱨᱮᱱ ᱠᱷᱟᱱ ᱩᱱᱠᱩ ᱡᱤᱵᱽ ᱡᱟᱱᱣᱟ ᱠᱚᱠᱚ ᱵᱟᱰᱟᱭ ᱧᱟᱢ ᱠᱮᱜᱼᱟ ᱡᱮ ᱱᱩᱭ ᱫᱚ ᱯᱤᱞᱪᱩ ᱦᱚᱯᱚᱱ ᱠᱟᱱᱟᱭ᱾ ᱚᱱᱠᱟ ᱢᱮᱱ ᱠᱟᱛᱮ ᱩᱱᱠᱩ ᱫᱚ ᱟᱠᱚᱣᱟᱜ ᱯᱟᱹᱨᱥᱤ ᱛᱮ, ᱟᱠᱚᱣᱟᱜ ᱟᱲᱟᱝ ᱛᱮ ᱪᱮᱫ ᱠᱚᱪᱚ ᱠᱚ ᱜᱟᱞᱢᱟᱨᱟᱣ ᱠᱮᱜᱼᱟ᱾ ᱚᱱᱟ ᱥᱟᱶᱛᱮ ᱦᱟᱱᱛᱮ ᱱᱟᱛᱮ ᱮᱸᱜᱮᱫ ᱟᱹᱪᱩᱨ ᱠᱮᱜᱼᱟ ᱠᱚ, ᱢᱮᱱᱮᱛ ᱫᱚ ᱦᱟᱱᱛᱮ ᱱᱟᱛᱮ ᱠᱚ ᱩᱫᱩᱜ ᱟᱹᱪᱩᱨ ᱠᱮᱜᱼᱟ᱾ ᱯᱤᱞᱪᱩ ᱛᱤᱠᱤᱱ ᱪᱮᱫ ᱠᱤᱱ ᱪᱤᱠᱟᱹᱭ, ᱟᱢ ᱜᱮ ᱨᱟᱜ ᱟᱫ ᱢᱮ᱾ ᱦᱟᱲᱟᱢ ᱦᱟᱹᱬᱩ ᱪᱤᱱᱛᱮ ᱟᱫᱚ ᱟᱢ ᱦᱚᱸᱢ ᱚᱯᱮᱞᱮᱱ᱾ ᱜᱤᱫᱽᱨᱟᱹ ᱢᱟᱭ ᱦᱩᱭᱮᱱ ᱛᱟᱹᱠᱤᱱᱟ, ᱤᱠᱷᱟᱹᱱ ᱤᱱᱟᱹ ᱛᱟᱭᱚᱢ ᱪᱮᱫ ᱠᱤᱱ ᱪᱤᱠᱟᱹᱭᱟ, ᱪᱮᱫ ᱞᱮᱠᱟ ᱠᱤᱱ ᱠᱟᱹᱢᱤᱭᱟ, ᱚᱱᱟ ᱨᱮᱱᱟᱜ ᱫᱤᱥᱟᱹ ᱵᱟᱝᱠᱤᱱ ᱠᱩᱲᱟᱹᱣ ᱞᱮᱫ ᱠᱷᱟᱹᱛᱤᱨ ᱜᱮ ᱯᱤᱞᱪᱩ ᱛᱤᱠᱤᱱ ᱫᱚ ᱫᱷᱚᱨᱢᱚ ᱠᱤᱱ ᱨᱟᱜ ᱟᱫᱮᱭᱟ᱾ ᱫᱷᱚᱨᱢᱚ ᱦᱚᱸ ᱯᱤᱞᱪᱩ ᱛᱤᱠᱤᱱᱟᱜ ᱨᱟᱜ ᱟᱸᱡᱚᱢ ᱠᱟᱛᱮ ᱦᱟᱲᱟᱢ ᱦᱟᱹᱬᱩ ᱪᱤᱱ ᱛᱮ ᱚᱸᱰᱮᱭ ᱚᱯᱮᱞᱮᱱᱟ, ᱢᱮᱱᱮᱛ ᱫᱚ ᱚᱸᱰᱮᱭ ᱥᱮᱴᱮᱨᱮᱱᱟ᱾ ᱦᱚᱯᱚᱱ ᱥᱩᱡ ᱥᱟᱨᱪᱟ ᱠᱟᱭ ᱵᱤᱱ ᱟᱢᱮᱢ ᱢᱮᱛᱟᱫ ᱠᱤᱱ, ᱠᱟᱹᱢᱤ ᱛᱮᱫ ᱦᱚᱸ ᱩᱱᱠᱤᱱ ᱛᱮᱡ ᱮᱢ ᱞᱟᱹᱭ ᱛᱚᱸᱜᱮᱭᱟᱫ ᱠᱤᱱ᱾ ᱮᱱᱠᱷᱟᱱ ᱫᱷᱚᱨᱢᱚᱭ ᱢᱮᱛᱟᱣᱟᱠᱤᱱ ᱠᱟᱱᱟ, ᱦᱚᱯᱚᱱ ᱥᱩᱡ ᱥᱟᱨᱪᱟ ᱠᱟᱭ ᱵᱤᱱ, ᱢᱮᱱᱮᱛ ᱫᱚ ᱦᱚᱯᱚᱱ ᱥᱟᱯᱷᱟ ᱠᱟᱭ ᱵᱤᱱ᱾ ᱟᱨ ᱚᱱᱠᱟ ᱢᱮᱱ ᱠᱟᱛᱮ ᱚᱱᱟ ᱠᱟᱹᱢᱤ ᱠᱚ ᱩᱱᱠᱤᱱ ᱪᱮᱫ ᱞᱮᱠᱟ ᱠᱤᱱ ᱠᱟᱹᱢᱤᱭᱟ, ᱚᱱᱟ ᱦᱚᱸ ᱞᱟᱹᱭ ᱛᱚᱸᱜᱮᱭᱟᱫ ᱠᱤᱱᱟ, ᱢᱮᱱᱮᱛ ᱫᱚ ᱞᱟᱹᱭ ᱤᱫᱤᱭᱟᱫ ᱠᱤᱱᱟᱭ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱦᱚᱯᱚᱱ ᱥᱩᱡ ᱥᱟᱨᱪᱟ ᱱᱟᱹᱯᱤᱛ ᱠᱟᱹᱢᱤ ᱠᱤᱱ ᱫᱩᱨᱮᱱ᱾ ᱫᱷᱚᱨᱢᱚ ᱡᱟᱦᱟᱸ ᱞᱮᱠᱟ ᱦᱚᱯᱚᱱ ᱥᱩᱡ ᱥᱟᱨᱪᱟ ᱠᱟᱭ ᱨᱮᱱᱟᱜ ᱠᱟᱹᱢᱤ ᱦᱚᱨᱟᱭ ᱞᱟᱹᱭᱟᱫ ᱠᱤᱱᱟ, ᱯᱤᱞᱪᱩ ᱛᱤᱠᱤᱱ ᱦᱚᱸ ᱚᱱᱠᱟ ᱜᱮ ᱦᱚᱯᱚᱱ ᱥᱩᱡ ᱥᱟᱨᱪᱟ ᱠᱟᱭ ᱞᱟᱹᱜᱤᱫ ᱠᱟᱹᱢᱤ ᱠᱤᱱ ᱫᱩᱨ ᱮᱱᱟ, ᱢᱮᱱᱮᱛ ᱫᱚ ᱠᱟᱹᱢᱤ ᱠᱤᱱ ᱫᱷᱩᱨᱟᱹᱣ ᱮᱱᱟ ᱥᱮ ᱠᱤᱱ ᱪᱷᱩᱴᱟᱹᱣ ᱮᱱᱟ᱾ ᱞᱟᱲ ᱥᱩᱛᱟᱹᱢ ᱛᱮ ᱦᱚᱯᱚᱱᱟᱜ ᱵᱩᱠᱟᱹ ᱠᱤᱱ ᱛᱚᱞ ᱠᱮᱫ, ᱥᱟᱨ ᱩᱜᱽᱞᱤ ᱛᱮ ᱯᱤᱞᱪᱩ ᱵᱩᱰᱷᱤ ᱱᱟᱹᱨ ᱫᱚᱭ ᱜᱮᱫ ᱠᱮᱫ᱾ ᱱᱚᱰᱮ ᱞᱟᱲ, ᱞᱟᱲ ᱫᱚ ᱱᱟᱦᱟᱜ ᱢᱤᱫᱴᱟᱝ ᱱᱟᱹᱲᱤ ᱫᱟᱨᱮ ᱠᱟᱱᱟ᱾ ᱚᱱᱟ ᱞᱟᱲ ᱨᱮᱱᱟᱜ ᱥᱩᱛᱟᱹᱢ ᱛᱮ ᱯᱤᱞᱪᱩ ᱵᱩᱰᱷᱤ ᱫᱚ ᱦᱚᱯᱚᱱᱟᱜ ᱵᱩᱠᱟᱹᱭ ᱛᱚᱞ ᱠᱮᱜᱼᱟ᱾ ᱤᱱᱟᱹ ᱛᱟᱭᱚᱢ ᱡᱟᱦᱟᱱᱟᱜ ᱢᱤᱫᱴᱟᱝ ᱩᱜᱽᱞᱤ ᱛᱟᱦᱮᱸ ᱠᱟᱱᱟ, ᱚᱱᱟ ᱩᱜᱽᱞᱤ ᱥᱟᱨ ᱩᱜᱽᱞᱤ ᱛᱮᱭ ᱜᱮᱫ ᱠᱟᱫᱼᱟ᱾ ᱤᱱᱟᱹ ᱛᱟᱭᱚᱢ ᱯᱤᱞᱪᱩ ᱦᱟᱲᱟᱢ ᱫᱟᱜ ᱮ ᱟᱹᱜᱩ ᱠᱮᱫ, ᱚᱱᱟᱛᱮ ᱩᱱᱤ ᱦᱚᱯᱚᱱ ᱠᱤᱱ ᱫᱩᱞ ᱟᱹᱨᱩᱵ ᱠᱮᱫᱮ᱾ ᱤᱱᱟᱹ ᱛᱟᱭᱚᱢ ᱯᱤᱞᱪᱩ ᱦᱟᱲᱟᱢ ᱫᱚ ᱫᱟᱜ ᱮ ᱟᱹᱜᱩ ᱠᱮᱜᱼᱟ, ᱚᱱᱟ ᱫᱟᱜ ᱛᱮ ᱦᱚᱯᱚᱱ ᱠᱤᱱ ᱫᱩᱞ ᱟᱹᱨᱩᱵ ᱠᱮᱫᱮᱭᱟ, ᱩᱢ ᱟᱹᱨᱩᱵ ᱠᱮᱫᱮᱭᱟ᱾ ᱦᱚᱯᱚᱱ ᱫᱚ ᱱᱟᱯᱟᱭ ᱜᱮ ᱧᱮᱞᱮᱱ, ᱱᱩᱱᱩᱭ ᱟᱹᱪᱷᱤ ᱠᱮᱫ, ᱯᱤᱞᱪᱩ ᱵᱩᱰᱷᱤ ᱫᱚ ᱩᱱᱤ ᱱᱩᱱᱩ ᱵᱤ ᱠᱟᱫᱮ᱾ ᱦᱚᱯᱚᱱ ᱫᱚ ᱮᱱᱠᱷᱟᱱ ᱛᱤᱱ ᱡᱚᱦᱚᱜ ᱠᱤᱱ ᱩᱢ ᱯᱟᱨᱪᱟ ᱠᱮᱫᱮᱭᱟ, ᱟᱹᱰᱤ ᱱᱟᱯᱟᱭᱮ ᱧᱮᱞ ᱮᱱᱟ᱾ ᱩᱱᱤ ᱫᱚ ᱛᱟᱭᱚᱢ ᱫᱚ ᱨᱮᱸᱜᱮᱡ ᱠᱮᱫᱮᱭᱟ, ᱮᱱᱠᱷᱟᱱ ᱫᱚ ᱩᱱᱤ ᱫᱚ ᱱᱩᱱᱩᱭ ᱯᱟᱱᱛᱮ ᱠᱮᱜᱼᱟ᱾ ᱟᱫᱚ ᱯᱤᱞᱪᱩ ᱵᱩᱲᱦᱤ ᱫᱚ ᱩᱱᱤ ᱛᱚᱣᱟᱭ ᱟᱹᱧᱩ ᱵᱤ ᱠᱟᱫᱮᱭᱟ᱾ ᱦᱚᱯᱚᱱ ᱫᱚᱭ ᱡᱟᱹᱯᱤᱫ ᱠᱮᱫ, ᱢᱮᱱᱫᱚᱭ ᱪᱩᱢᱩᱞ ᱪᱩᱢᱩᱞᱮᱱ, ᱯᱤᱞᱪᱩ ᱛᱤᱠᱤᱱ ᱪᱮᱫ ᱦᱚᱸ ᱵᱟᱹᱠᱤᱱ ᱫᱤᱥᱟᱹ ᱫᱟᱲᱮᱭᱟᱫ᱾ ᱛᱚᱣᱟ ᱠᱚ ᱧᱩ ᱠᱟᱛᱮ, ᱱᱩᱱᱩ ᱵᱤ ᱠᱟᱛᱮ, ᱯᱤᱞᱪᱩ ᱦᱚᱯᱚᱱ ᱫᱚᱭ ᱡᱟᱹᱯᱤᱫ ᱠᱮᱜᱼᱟ᱾ ᱡᱟᱹᱯᱤᱫ ᱫᱚᱭ ᱡᱟᱹᱯᱤᱫ ᱠᱮᱜᱼᱟ, ᱤᱠᱷᱟᱹᱱ ᱡᱟᱹᱯᱤᱫ ᱨᱮᱦᱚᱸ ᱩᱱᱤ ᱫᱚ ᱪᱮᱫᱟᱜ ᱪᱚᱭ ᱪᱩᱢᱩᱞ ᱪᱩᱢᱩᱞ ᱮᱱᱟ᱾ ᱜᱤᱫᱽᱨᱟᱹ ᱦᱟᱜ ᱱᱚᱝᱠᱟ ᱪᱩᱢᱩᱞ ᱪᱩᱢᱩᱞ ᱧᱮᱞᱛᱮ ᱯᱤᱞᱪᱩ ᱛᱤᱠᱤᱱ ᱫᱚ ᱟᱨᱦᱚᱸ ᱫᱤᱥᱟᱹ ᱵᱟᱹᱠᱤᱱ ᱠᱩᱲᱟᱹᱣ ᱫᱟᱲᱮᱭᱟᱫᱼᱟ᱾ ᱠᱟᱹᱢᱤ ᱢᱮᱱᱟᱜ ᱜᱮᱭᱟ ᱫᱩᱞᱟᱹᱲ, ᱟᱢᱮᱢ ᱟᱲᱟᱝ ᱠᱮᱫ, ᱚᱠᱟ ᱞᱮᱠᱟ ᱠᱤᱱ ᱠᱟᱹᱢᱤᱭᱟ ᱚᱱᱟ ᱦᱚᱸᱢ ᱞᱟᱹᱭ ᱠᱮᱫ᱾ ᱦᱚᱯᱚᱱ ᱛᱟᱹᱠᱤᱱᱮ ᱪᱩᱢᱩᱞ ᱪᱩᱢᱩᱞᱚᱜ ᱠᱟᱱᱟ ᱧᱮᱞ ᱠᱟᱛᱮ ᱯᱤᱞᱪᱩ ᱛᱤᱠᱤᱱ ᱫᱤᱥᱟᱹ ᱵᱟᱹᱠᱤᱱ ᱠᱩᱲᱟᱹᱣ ᱞᱮᱫ ᱠᱷᱟᱹᱛᱤᱨ ᱛᱮ ᱫᱷᱚᱨᱢᱚ ᱫᱚ ᱟᱨᱦᱚᱸᱭ ᱟᱲᱟᱝ ᱟᱫ ᱠᱤᱱᱟ ᱡᱮ ᱠᱟᱹᱢᱤ ᱢᱮᱱᱟᱜ ᱜᱮᱭᱟ, ᱠᱟᱹᱢᱤ ᱢᱮᱱᱟᱜ ᱜᱮᱭᱟ, ᱚᱱᱟ ᱠᱟᱹᱢᱤ ᱠᱟᱹᱢᱤ ᱠᱟᱜ ᱵᱤᱱ ᱢᱮᱱᱛᱮᱭ ᱞᱟᱹᱭᱟᱫ ᱠᱤᱱᱟ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱥᱟᱨ ᱥᱟᱶᱛᱮ ᱟᱹᱠᱤᱱ ᱦᱚᱸᱠᱤᱱ ᱟᱹᱨᱩᱵ ᱥᱟᱨᱪᱟᱭᱮᱱ᱾ ᱫᱷᱚᱨᱢᱚ ᱡᱟᱦᱟᱸ ᱞᱮᱠᱟ ᱠᱟᱹᱢᱤ ᱞᱟᱹᱭᱟᱫ ᱠᱤᱱᱟ, ᱚᱱᱠᱟ ᱞᱮᱠᱟ ᱜᱮ ᱯᱤᱞᱪᱩ ᱛᱤᱠᱤᱱ ᱫᱚ ᱥᱟᱨ ᱥᱟᱶᱛᱮ ᱟᱹᱠᱤᱱ ᱦᱚᱸᱠᱤᱱ ᱟᱹᱨᱩᱵ ᱥᱟᱨᱪᱟᱭᱮᱱᱟ, ᱢᱮᱱᱮᱛ ᱫᱚ ᱟᱹᱠᱤᱱ ᱦᱚᱸᱠᱤᱱ ᱩᱢ ᱟᱹᱨᱩᱵ ᱯᱷᱟᱨᱪᱟᱭᱮᱱᱟ᱾ ᱤᱱᱟᱹ ᱠᱟᱛᱮ ᱯᱤᱞᱪᱩ ᱵᱩᱰᱷᱤ ᱟᱢ ᱡᱚᱦᱟᱨ ᱟᱛᱮ ᱦᱚᱯᱚᱱ ᱵᱚᱦᱚᱜ ᱥᱮᱫ ᱨᱮ ᱚᱱᱟ ᱥᱟᱨᱮ ᱥᱤᱫᱩᱯ ᱠᱮᱫ᱾ ᱤᱱᱟᱹ ᱛᱟᱭᱚᱢ ᱯᱤᱞᱪᱩ ᱵᱩᱰᱷᱤ ᱫᱚ ᱫᱷᱚᱨᱢᱚ ᱡᱚᱦᱟᱨ ᱟᱛᱮ ᱚᱱᱟ ᱡᱟᱦᱟᱸ ᱩᱜᱽᱞᱤ ᱥᱟᱨ ᱛᱟᱦᱮᱸ ᱠᱟᱱᱟ, ᱚᱱᱟ ᱫᱚ ᱜᱤᱫᱽᱨᱟᱹ ᱡᱟᱦᱟᱸ ᱨᱮ ᱜᱤᱛᱤᱡ ᱟᱠᱟᱱ ᱛᱟᱦᱮᱸᱫ, ᱩᱱᱤᱭᱟᱜ ᱵᱚᱦᱚᱜ ᱥᱮᱫ ᱨᱮ ᱥᱤᱫᱩᱯ ᱠᱟᱛᱮᱭ ᱫᱚᱦᱚ ᱠᱟᱫᱼᱟ᱾ ᱤᱱᱟᱹ ᱛᱟᱭᱚᱢ ᱱᱟᱯᱟᱭ ᱛᱮᱜᱮ ᱫᱤᱱ ᱫᱚ ᱯᱟᱨᱚᱢᱮᱱ᱾ ᱦᱚᱯᱚᱱᱟᱜ ᱵᱩᱠᱟᱹ ᱦᱟᱣᱮᱫ ᱮᱱ, ᱟᱡ ᱦᱚᱸᱭ ᱠᱮᱴᱮᱡ ᱮᱱ᱾ ᱤᱱᱟᱹ ᱛᱟᱭᱚᱢ ᱛᱮ ᱫᱤᱱ ᱫᱚ ᱟᱹᱰᱤ ᱱᱟᱯᱟᱭ ᱛᱮᱜᱮ ᱯᱟᱨᱚᱢ ᱪᱟᱞᱟᱣ ᱮᱱᱟ᱾ ᱦᱚᱯᱚᱱᱟᱜ ᱵᱩᱠᱟᱹ ᱦᱚᱸ ᱦᱟᱣᱮᱫ ᱮᱱᱟ ᱟᱨ ᱟᱡ ᱦᱚᱸ ᱵᱟᱹᱭ ᱵᱟᱹᱭ ᱛᱮᱭ ᱠᱮᱴᱮᱡ ᱤᱫᱤᱭᱮᱱᱟ᱾ ᱯᱤᱞᱪᱩ ᱛᱤᱠᱤᱱ ᱦᱚᱯᱚᱱ ᱧᱮᱞᱛᱮ ᱨᱟᱹᱥᱠᱟᱹ ᱠᱤᱱ ᱟᱹᱭᱠᱮᱫ, ᱪᱮᱨᱮᱡ ᱟᱛᱮ ᱪᱚᱜ ᱟᱛᱮ ᱠᱤᱱ ᱫᱩᱜ ᱫᱩᱞᱟᱹᱲ ᱠᱮᱫᱮ᱾ ᱯᱤᱞᱪᱩ ᱛᱤᱠᱤᱱᱤᱡ ᱦᱚᱯᱚᱱ ᱵᱟᱹᱭ ᱵᱟᱹᱭ ᱛᱮ ᱠᱮᱴᱮᱡ ᱤᱫᱤᱭᱮᱱ ᱠᱷᱟᱱ ᱫᱚ ᱩᱱᱤ ᱧᱮᱞᱛᱮ ᱯᱤᱞᱪᱩ ᱛᱤᱠᱤᱱ ᱫᱚ ᱟᱹᱰᱤ ᱨᱟᱹᱥᱠᱟᱹ ᱠᱤᱱ ᱟᱹᱭᱠᱟᱹᱣ ᱠᱮᱜᱼᱟ, ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱩᱱᱤ ᱪᱮᱨᱮᱡ ᱟᱛᱮ ᱪᱚᱜ ᱟᱛᱮ ᱠᱤᱱ ᱫᱩᱞᱟᱹᱲ ᱠᱮᱫᱮᱭᱟ ᱟᱨ ᱠᱤᱱ ᱫᱩᱜ ᱦᱟᱨᱟ ᱠᱮᱫᱮᱭᱟ᱾ ᱢᱮᱱᱢᱟ ᱤᱱᱟᱹ ᱛᱟᱭᱚᱢ ᱟᱨᱦᱚᱸ ᱪᱮᱫ ᱪᱚ ᱪᱮᱠᱟᱭᱮᱱ, ᱯᱤᱞᱪᱩ ᱛᱤᱠᱤᱱ ᱫᱚ ᱚᱠᱟ ᱦᱚᱸ ᱵᱟᱹᱠᱤᱱ ᱫᱤᱥᱟᱹ ᱟᱱ᱾ ᱦᱚᱯᱚᱱ ᱛᱟᱹᱠᱤᱱ ᱱᱟᱯᱟᱭ ᱛᱮ ᱠᱮᱴᱮᱡ ᱤᱫᱤᱭᱮᱱ ᱛᱟᱭᱚᱢ ᱦᱚᱸ ᱛᱤᱱᱟᱹᱝ ᱫᱤᱱ ᱪᱚ ᱱᱟᱯᱟᱭ ᱛᱮᱜᱮ ᱫᱤᱱ ᱯᱟᱨᱚᱢᱮᱱᱟ, ᱤᱠᱷᱟᱹᱱ ᱤᱱᱟᱹ ᱛᱟᱭᱚᱢ ᱫᱚ ᱟᱨᱦᱚᱸ ᱪᱮᱫ ᱪᱚ ᱪᱤᱠᱟᱹᱭᱮᱱᱟ, ᱡᱟᱦᱟᱸ ᱠᱷᱟᱹᱛᱤᱨ ᱯᱤᱞᱪᱩ ᱛᱤᱠᱤᱱ ᱫᱚ ᱪᱮᱫ ᱦᱚᱸ ᱫᱤᱥᱟᱹ ᱵᱟᱹᱠᱤᱱ ᱠᱩᱲᱟᱹᱣ ᱞᱮᱜᱼᱟ᱾ ᱦᱚᱯᱚᱱ ᱫᱚᱭ ᱵᱩᱜᱤ ᱜᱮ, ᱮᱱᱦᱚᱸ ᱨᱟᱜ ᱮ ᱮᱦᱚᱵ ᱮᱱ, ᱱᱩᱱᱩᱣᱟᱭ ᱠᱟᱱ ᱨᱮᱦᱚᱸ ᱩᱱᱤ ᱵᱟᱝ ᱜᱮ ᱦᱟᱹᱯᱤᱫ ᱞᱮᱱ᱾ ᱦᱚᱯᱚᱱ ᱧᱮᱞ ᱡᱚᱝ ᱨᱮᱢᱟ ᱱᱟᱯᱟᱭ ᱜᱮᱭᱟ, ᱥᱮ ᱦᱚᱲᱢᱚ ᱠᱚᱦᱚᱸ ᱛᱟᱭ ᱱᱟᱯᱟᱭ ᱜᱮᱭᱟ, ᱤᱠᱷᱟᱹᱱ ᱪᱮᱫᱟᱜ ᱪᱚ ᱮᱱᱦᱚᱸ ᱦᱚᱯᱚᱱ ᱫᱚ ᱨᱟᱜ ᱮ ᱮᱦᱚᱵ ᱠᱮᱜᱼᱟ᱾ ᱩᱱᱤ ᱫᱚ ᱟᱫᱚ ᱛᱟᱭᱚᱢ ᱫᱚ ᱱᱩᱱᱩᱣᱟᱭ ᱠᱟᱱ ᱨᱮᱦᱚᱸ ᱥᱮ ᱛᱚᱣᱟ ᱟᱹᱧᱩᱣᱟᱭ ᱠᱟᱱ ᱨᱮᱦᱚᱸ ᱩᱱᱤ ᱫᱚ ᱵᱟᱝ ᱜᱮᱭ ᱦᱟᱹᱯᱤᱫ ᱞᱮᱱᱟ, ᱢᱮᱱᱮᱛ ᱵᱟᱭ ᱛᱷᱤᱨ ᱞᱮᱱᱟ᱾ ᱪᱮᱛᱮ ᱛᱮᱫᱚ ᱦᱚᱯᱚᱱ ᱛᱟᱹᱠᱤᱱ ᱱᱟᱯᱟᱭ ᱛᱮ ᱛᱟᱦᱮᱱ, ᱯᱤᱞᱪᱩ ᱛᱤᱠᱤᱱ ᱚᱱᱟ ᱞᱟᱹᱜᱤᱫ ᱟᱢ ᱜᱮ ᱨᱟᱜ ᱟᱫ ᱢᱮ᱾ ᱮᱱᱠᱷᱟᱱ ᱱᱚᱝᱠᱟ ᱯᱤᱞᱪᱩ ᱛᱤᱠᱤᱱᱤᱡ ᱦᱚᱯᱚᱱ ᱞᱮᱛᱟᱲᱮ ᱨᱟᱜ ᱠᱮᱫ ᱠᱷᱟᱹᱛᱤᱨ ᱛᱮ ᱩᱱᱠᱤᱱ ᱫᱤᱥᱟᱹ ᱵᱟᱹᱠᱤᱱ ᱠᱩᱲᱟᱹᱣ ᱞᱮᱜᱼᱟ, ᱡᱟᱦᱟᱸ ᱠᱷᱟᱹᱛᱤᱨ ᱯᱤᱞᱪᱩ ᱛᱤᱠᱤᱱ ᱫᱚ ᱟᱨᱦᱚᱸ ᱫᱷᱚᱨᱢᱚ ᱠᱤᱱ ᱨᱟᱜ ᱟᱫᱮᱭᱟ᱾ ᱟᱹᱠᱤᱱᱤᱡ ᱦᱚᱯᱚᱱ ᱪᱮᱫ ᱞᱮᱠᱟᱛᱮ ᱱᱟᱯᱟᱭ ᱛᱮ ᱛᱟᱦᱮᱱᱟ, ᱚᱱᱟ ᱞᱟᱹᱜᱤᱫ ᱩᱱᱠᱤᱱ ᱫᱚ ᱫᱷᱚᱨᱢᱚ ᱴᱷᱮᱱ ᱠᱤᱱ ᱨᱟᱜ ᱠᱮᱜᱼᱟ᱾ ᱟᱢ ᱦᱚᱸᱢ ᱟᱸᱡᱚᱢ ᱠᱮᱫ, ᱟᱫᱚ ᱟᱲᱟᱝ ᱮᱢ ᱮᱢ ᱠᱮᱫ, ᱪᱷᱟᱹᱛᱮ ᱠᱷᱚᱡᱚᱜ ᱠᱟᱱ ᱦᱚᱯᱚᱱ ᱫᱚ ᱚᱱᱟ ᱠᱟᱹᱢᱤ ᱵᱤᱱ᱾ ᱫᱷᱚᱨᱢᱚ ᱦᱚᱸ ᱟᱫᱚ ᱯᱤᱞᱪᱩ ᱛᱟᱹᱠᱤᱱᱟᱜ ᱠᱟᱛᱷᱟ ᱟᱸᱡᱚᱢ ᱠᱟᱛᱮ ᱟᱫᱚ ᱟᱲᱟᱝ ᱮ ᱮᱢᱟ ᱠᱤᱱ ᱠᱟᱱᱟ ᱡᱮ, ᱪᱷᱟᱹᱛ ᱠᱟᱹᱢᱤ ᱠᱷᱚᱡᱽ ᱠᱟᱱᱟ ᱦᱚᱯᱚᱱ ᱫᱚ, ᱚᱱᱟ ᱠᱟᱹᱢᱤ ᱠᱟᱜ ᱵᱤᱱ᱾ ᱪᱷᱟᱹᱛ ᱢᱮᱱᱮᱛ ᱫᱚ ᱱᱟᱦᱟᱜ ᱪᱷᱟᱹᱴᱭᱟᱹᱨ ᱥᱮ ᱧᱩᱛᱩᱢ ᱠᱟᱭ ᱨᱮᱱᱟᱜ ᱢᱤᱫ ᱠᱟᱹᱢᱤ ᱦᱚᱨᱟ, ᱚᱱᱟ ᱦᱚᱯᱚᱱᱮ ᱠᱷᱚᱡᱽ ᱠᱟᱱᱟ, ᱚᱱᱟ ᱠᱟᱹᱢᱤ ᱠᱟᱜ ᱵᱤᱱ᱾ ᱯᱤᱞᱪᱩ ᱛᱤᱠᱤᱱ ᱪᱷᱟᱹᱛ ᱠᱟᱹᱢᱤ ᱵᱟᱹᱠᱤᱱ ᱵᱟᱰᱟᱭ ᱞᱮᱫ, ᱚᱠᱟ ᱞᱮᱠᱟ ᱠᱤᱱ ᱠᱟᱹᱢᱤᱭᱟ, ᱟᱢ ᱠᱤ ᱨᱟᱜ ᱟᱫ ᱢᱮ᱾ ᱫᱷᱚᱨᱢᱚ ᱢᱟᱭ ᱢᱮᱛᱟ ᱟᱹᱠᱤᱱ ᱠᱟᱱᱟ ᱡᱮ ᱜᱤᱫᱽᱨᱟᱹ ᱦᱟᱜ ᱪᱷᱟᱹᱛ ᱠᱟᱹᱢᱤ ᱥᱟᱨᱮᱡ ᱟᱠᱟᱱᱟ, ᱚᱱᱟ ᱠᱟᱹᱢᱤ ᱠᱟᱜ ᱵᱤᱱ᱾ ᱤᱠᱷᱟᱹᱱ ᱯᱤᱞᱪᱩ ᱛᱤᱠᱤᱱ ᱫᱚ ᱪᱷᱟᱹᱛ ᱠᱟᱹᱢᱤ ᱦᱚᱸ ᱵᱟᱹᱠᱤᱱ ᱵᱟᱰᱟᱭ ᱞᱮᱫ ᱛᱟᱦᱮᱱᱚᱜ, ᱡᱟᱦᱟᱸ ᱠᱷᱟᱹᱛᱤᱨ ᱩᱱᱠᱤᱱ ᱫᱚ ᱟᱨᱦᱚᱸ ᱫᱷᱚᱨᱢᱚ ᱠᱤᱱ ᱨᱟᱜ ᱟᱫᱮᱭᱟ᱾ ᱯᱤᱞᱪᱩ ᱛᱤᱠᱤᱱᱟᱜ ᱨᱟᱜ ᱫᱚ ᱟᱢᱮᱢ ᱟᱸᱡᱚᱢ ᱠᱮᱫ, ᱪᱷᱟᱹᱛ ᱨᱮᱭᱟᱜ ᱠᱟᱹᱢᱤ ᱠᱚᱦᱚᱸᱢ ᱞᱟᱹᱭ ᱛᱚᱸᱜᱮᱭᱟᱫ ᱠᱤᱱ᱾ ᱯᱤᱞᱪᱩ ᱛᱤᱠᱤᱱ ᱫᱚ ᱟᱨᱦᱚᱸ ᱫᱷᱚᱨᱢᱚ ᱴᱷᱮᱱ ᱠᱤᱱ ᱨᱟᱜ ᱠᱮᱫ ᱠᱷᱟᱱ, ᱫᱷᱚᱨᱢᱚ ᱫᱚ ᱯᱤᱞᱪᱩ ᱛᱤᱠᱤᱱᱟᱜ ᱨᱟᱜ ᱟᱸᱡᱚᱢ ᱠᱟᱛᱮ ᱪᱷᱟᱹᱛ ᱨᱮᱱᱟᱜ ᱠᱟᱹᱢᱤ ᱥᱮ ᱪᱷᱟᱹᱴᱭᱟᱹᱨ ᱨᱮᱱᱟᱜ ᱠᱟᱹᱢᱤ ᱚᱠᱟ ᱞᱮᱠᱟ ᱠᱤᱱ ᱠᱟᱹᱢᱤᱭᱟ, ᱚᱱᱟ ᱦᱚᱸᱭ ᱞᱟᱹᱭ ᱤᱫᱤᱭᱟᱫ ᱠᱤᱱᱟ᱾ ᱯᱤᱞᱪᱩ ᱛᱤᱠᱤᱱ ᱟᱢᱟᱜ ᱞᱟᱹᱭ ᱠᱤᱱ ᱟᱸᱡᱚᱢ ᱫᱟᱨᱟᱢ ᱠᱮᱫ, ᱟᱢ ᱠᱤᱱ ᱜᱚᱰᱟᱫ ᱢᱮ, ᱟᱫᱚ ᱟᱢ ᱦᱚᱸᱢ ᱛᱷᱩᱢᱟᱫ ᱠᱤᱱ᱾ ᱫᱷᱚᱨᱢᱚ ᱡᱟᱦᱟᱸ ᱞᱮᱠᱟ ᱪᱷᱟᱹᱛ ᱠᱟᱹᱢᱤ ᱛᱚᱨᱟᱣ ᱨᱮᱱᱟᱜ ᱮ ᱞᱟᱹᱭᱟᱫ ᱠᱤᱱᱟ, ᱯᱤᱞᱪᱩ ᱛᱤᱠᱤᱱ ᱦᱚᱸ ᱫᱷᱚᱨᱢᱚᱣᱟᱜ ᱞᱟᱹᱭ ᱞᱮᱠᱟ ᱛᱮᱜᱮ ᱚᱱᱟ ᱠᱚ ᱟᱸᱡᱚᱢ ᱠᱟᱛᱮ ᱛᱟᱭᱚᱢ ᱫᱚ ᱟᱡ ᱜᱚᱰ ᱠᱟᱛᱮ ᱟᱨ ᱫᱷᱚᱨᱢᱚ ᱦᱚᱸ ᱯᱤᱞᱪᱩ ᱛᱤᱠᱤᱱᱮ ᱛᱷᱩᱢᱟᱫ ᱠᱤᱱᱟ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱦᱚᱯᱚᱱ ᱡᱚᱠᱷᱟ ᱪᱷᱟᱹᱛ ᱨᱮᱭᱟᱜ ᱠᱟᱹᱢᱤ ᱠᱤᱱ ᱫᱩᱨᱮᱱ᱾ ᱛᱟᱭᱚᱢ ᱫᱚ ᱫᱷᱚᱨᱢᱚᱣᱟᱜ ᱞᱟᱹᱭ ᱞᱮᱠᱟ ᱛᱮᱜᱮ ᱯᱤᱞᱪᱩ ᱛᱤᱠᱤᱱ ᱫᱚ ᱟᱹᱠᱤᱱᱤᱡ ᱦᱚᱯᱚᱱ ᱚᱠᱟ ᱞᱮᱠᱟ ᱠᱤᱱ ᱪᱷᱟᱹᱛ ᱠᱟᱭᱟ ᱥᱮ ᱚᱠᱟ ᱞᱮᱠᱟ ᱠᱤᱱ ᱪᱷᱟᱹᱴᱭᱟᱹᱨ ᱠᱟᱭᱟ, ᱚᱱᱟ ᱨᱮᱱᱟᱜ ᱠᱟᱹᱢᱤ ᱠᱤᱱ ᱫᱷᱩᱨᱟᱹᱣᱮᱱᱟ ᱥᱮ ᱠᱤᱱ ᱪᱷᱩᱴᱟᱹᱣᱮᱱᱟ᱾ ᱦᱚᱯᱚᱱ ᱟᱛᱮ ᱩᱱᱠᱤᱱ ᱡᱷᱟᱹᱨᱤ ᱡᱷᱟᱨᱱᱟ ᱠᱤᱱ ᱥᱮᱱᱮᱱ, ᱫᱟᱜ ᱡᱚᱦᱟᱨ ᱟᱛᱮ ᱫᱟᱜ ᱠᱤᱱ ᱟᱸᱡᱽᱞᱮ ᱨᱟᱠᱟᱵ ᱠᱮᱫ᱾ ᱯᱤᱞᱪᱩ ᱛᱤᱠᱤᱱ ᱫᱚ ᱦᱚᱯᱚᱱ ᱦᱚᱵᱚᱨ ᱠᱟᱛᱮ ᱡᱷᱟᱹᱨᱤ ᱡᱷᱟᱨᱱᱟ, ᱢᱤᱫᱴᱟᱝ ᱡᱷᱟᱨᱱᱟ ᱛᱟᱦᱮᱸ ᱠᱟᱱᱟ, ᱚᱸᱰᱮ ᱠᱤᱱ ᱥᱮᱱ ᱮᱱᱟ᱾ ᱟᱫᱚ ᱚᱸᱰᱮ ᱫᱟᱜ ᱡᱚᱦᱟᱨ ᱠᱟᱛᱮ ᱫᱟᱜ ᱠᱤᱱ ᱟᱸᱡᱽᱞᱮ ᱨᱟᱠᱟᱵ ᱠᱮᱜᱼᱟ᱾ ᱚᱱᱟ ᱫᱟᱜ ᱟᱛᱮ ᱦᱚᱯᱚᱱ ᱠᱤᱱ ᱩᱢ ᱟᱹᱨᱩᱵ ᱠᱮᱫᱮ, ᱩᱜᱽᱞᱤ ᱟᱹᱨᱩᱵ ᱠᱟᱛᱮ ᱟᱨᱦᱚᱸ ᱟᱹᱠᱤᱱ ᱠᱤᱱ ᱩᱢᱮᱱ᱾ ᱟᱫᱚ ᱚᱱᱟ ᱡᱟᱦᱟᱸ ᱫᱟᱜ ᱠᱤᱱ ᱟᱸᱡᱽᱞᱮ ᱨᱟᱠᱟᱵ ᱞᱮᱫ ᱛᱟᱦᱮᱸᱫ, ᱚᱱᱟ ᱫᱟᱜ ᱛᱮᱫᱚ ᱟᱹᱠᱤᱱᱤᱡ ᱦᱚᱯᱚᱱ ᱠᱤᱱ ᱟᱹᱨᱩᱵ ᱠᱮᱫᱮᱭᱟ᱾ ᱤᱱᱟᱹ ᱛᱟᱭᱚᱢ ᱫᱚ ᱚᱱᱟ ᱩᱜᱽᱞᱤ ᱡᱟᱦᱟᱸ ᱛᱟᱦᱮᱸ ᱠᱟᱱᱟ, ᱚᱱᱟ ᱦᱚᱸᱠᱤᱱ ᱟᱹᱨᱩᱵ ᱥᱟᱯᱷᱟ ᱠᱮᱜᱼᱟ ᱟᱨ ᱟᱹᱠᱤᱱ ᱦᱚᱸᱠᱤᱱ ᱩᱢ ᱯᱷᱟᱨᱪᱟᱭᱮᱱᱟ᱾ ᱦᱚᱯᱚᱱ ᱦᱚᱵᱚᱨ ᱟᱛᱮ ᱟᱫᱚ ᱯᱤᱞᱪᱩ ᱛᱤᱠᱤᱱ ᱫᱚ ᱚᱲᱟᱜ ᱛᱮᱠᱤᱱ ᱨᱩᱣᱟᱹᱲ ᱦᱮᱡ ᱮᱱ, ᱪᱷᱟᱹᱛ ᱠᱤᱱ ᱪᱟᱹᱲ ᱠᱮᱫ᱾ ᱯᱤᱞᱪᱩ ᱛᱤᱠᱤᱱ ᱫᱚ ᱡᱷᱟᱹᱨᱤ ᱡᱷᱟᱨᱱᱟ ᱨᱮ ᱩᱢ ᱥᱟᱯᱷᱟ ᱠᱟᱛᱮ, ᱟᱹᱨᱩᱵ ᱥᱟᱯᱷᱟ ᱠᱟᱛᱮ, ᱦᱚᱯᱚᱱ ᱦᱚᱵᱚᱨ ᱟᱛᱮ ᱩᱱᱠᱤᱱ ᱫᱚ ᱚᱲᱟᱜ ᱛᱮᱠᱤᱱ ᱨᱩᱣᱟᱹᱲ ᱦᱮᱡ ᱮᱱᱟ᱾ ᱚᱲᱟᱜ ᱨᱩᱣᱟᱹᱲ ᱦᱮᱡ ᱠᱟᱛᱮ ᱪᱷᱟᱹᱛ ᱨᱮᱱᱟᱜ ᱠᱟᱹᱢᱤ ᱥᱮ ᱪᱷᱟᱹᱴᱭᱟᱹᱨ ᱨᱮᱱᱟᱜ ᱠᱟᱹᱢᱤ ᱠᱤᱱ ᱮᱛᱚᱦᱚᱵ ᱠᱮᱜᱼᱟ᱾ ᱯᱤᱞᱪᱩ ᱵᱩᱰᱷᱤ ᱫᱚ ᱟᱫᱚ ᱦᱚᱞᱚᱝ ᱮ ᱨᱤᱫ ᱠᱮᱫ, ᱯᱤᱞᱪᱩ ᱦᱟᱲᱟᱢ ᱫᱚᱭ ᱟᱹᱜᱩ ᱠᱮᱫ ᱟᱛᱟᱝ ᱱᱟᱜ ᱥᱟᱠᱟᱢ᱾ ᱟᱫᱚ ᱪᱷᱟᱹᱴᱭᱟᱹᱨ ᱨᱮᱱᱟᱜ ᱠᱟᱹᱢᱤ ᱦᱚᱨᱟ ᱠᱤᱱ ᱮᱛᱚᱦᱚᱵ ᱠᱮᱜᱼᱟ᱾ ᱯᱤᱞᱪᱩ ᱵᱩᱰᱷᱤ ᱫᱚ ᱦᱚᱞᱚᱝ ᱮ ᱨᱤᱫ ᱠᱮᱜᱼᱟ, ᱦᱚᱞᱚᱝ ᱢᱮᱱᱮᱛ ᱫᱚ ᱪᱟᱣᱞᱮ ᱨᱤᱫ ᱠᱮᱜᱼᱟᱭ᱾ ᱤᱱᱟᱹ ᱛᱟᱭᱚᱢ ᱯᱤᱞᱪᱩ ᱦᱟᱲᱟᱢ ᱫᱚ ᱟᱛᱟᱝ ᱱᱟᱜ ᱥᱟᱠᱟᱢ ᱥᱮ ᱟᱛᱱᱟᱜ ᱥᱟᱠᱟᱢᱮ ᱟᱹᱜᱩ ᱠᱮᱜᱼᱟ᱾ ᱰᱷᱟᱞᱠᱟ ᱰᱷᱟᱞᱠᱟ ᱥᱟᱠᱟᱢ ᱯᱮᱭᱟ ᱟᱴᱮᱫ ᱢᱤᱫ ᱠᱟᱛᱮ ᱯᱤᱞᱪᱩ ᱦᱟᱲᱟᱢ ᱫᱚᱭ ᱪᱟᱞ ᱟᱫᱮ ᱯᱤᱞᱪᱩ ᱵᱩᱰᱷᱤ ᱛᱮᱡ᱾ ᱡᱟᱦᱟᱱᱟᱜ ᱢᱤᱫᱴᱟᱝ ᱟᱛᱟᱝ ᱱᱟᱜ ᱥᱟᱠᱟᱢ ᱥᱮ ᱟᱛᱱᱟᱜ ᱥᱟᱠᱟᱢ, ᱚᱱᱟ ᱫᱚ ᱟᱹᱰᱤ ᱰᱷᱟᱞᱠᱟ ᱰᱷᱟᱞᱠᱟ ᱛᱟᱦᱮᱱᱟ᱾ ᱚᱱᱟ ᱰᱷᱟᱞᱠᱟ ᱰᱷᱟᱞᱠᱟ ᱥᱟᱠᱟᱢ ᱯᱮᱭᱟ ᱟᱴᱮᱫ ᱢᱤᱫ ᱠᱟᱛᱮ ᱚᱱᱟ ᱫᱚ ᱯᱤᱞᱪᱩ ᱵᱩᱰᱷᱤ ᱪᱟᱞ ᱟᱫᱮᱭᱟ᱾ ᱥᱤᱧ ᱵᱚᱸᱜᱟ ᱥᱮᱫ ᱥᱟᱢᱟᱝ ᱠᱟᱛᱮ ᱡᱳᱲ ᱛᱤ ᱟᱛᱮ ᱯᱤᱞᱪᱩ ᱵᱩᱰᱷᱤ ᱫᱚᱭ ᱟᱛᱟᱝ ᱠᱮᱫ ᱚᱱᱟ ᱥᱟᱠᱟᱢ ᱠᱚ᱾ ᱮᱱᱠᱷᱟᱱ ᱯᱤᱞᱪᱩ ᱵᱩᱰᱷᱤ ᱫᱚ ᱥᱤᱧ ᱵᱚᱸᱜᱟ ᱥᱮᱫ ᱥᱟᱢᱟᱝ ᱠᱟᱛᱮ ᱡᱳᱲ ᱛᱤ ᱟᱛᱟᱝ ᱠᱟᱛᱮ ᱚᱱᱟ ᱡᱟᱦᱟᱸ ᱟᱛᱟᱝ ᱨᱮᱱᱟᱜ ᱥᱟᱠᱟᱢ ᱯᱤᱞᱪᱩ ᱦᱟᱲᱟᱢ ᱯᱤᱞᱪᱩ ᱵᱩᱰᱷᱤ ᱪᱟᱞᱟᱭ ᱠᱟᱱ ᱛᱟᱦᱮᱸᱫ, ᱚᱱᱟ ᱫᱚ ᱟᱫᱚᱭ ᱟᱛᱟᱝ ᱠᱮᱜᱼᱟ ᱟᱡᱟᱜ ᱛᱤᱨᱮ᱾ ᱯᱤᱞᱪᱩ ᱦᱟᱲᱟᱢ ᱫᱚ ᱦᱚᱯᱚᱱ ᱛᱮᱡ ᱦᱟᱹᱨ ᱨᱟᱠᱟᱵ ᱠᱟᱛᱮ ᱯᱤᱞᱪᱩ ᱵᱩᱰᱷᱤ ᱪᱟᱞ ᱟᱫᱮ ᱥᱟᱠᱟᱢ ᱪᱮᱛᱟᱱ ᱨᱮ᱾ ᱮᱱᱠᱷᱟᱱ ᱛᱤᱱ ᱡᱚᱦᱚᱜ ᱯᱤᱞᱪᱩ ᱵᱩᱰᱷᱤ ᱚᱱᱟ ᱟᱛᱟᱝ ᱨᱮᱱᱟᱜ ᱥᱟᱠᱟᱢ ᱠᱚᱭ ᱥᱟᱵ ᱟᱠᱟᱫ ᱛᱟᱦᱮᱱ ᱡᱳᱲ ᱛᱤ ᱠᱟᱛᱮ, ᱯᱤᱞᱪᱩ ᱦᱟᱲᱟᱢ ᱫᱚ ᱟᱹᱠᱤᱱᱤᱡ ᱦᱚᱯᱚᱱᱮ ᱦᱟᱹᱨ ᱨᱟᱠᱟᱵ ᱠᱮᱫᱮ ᱛᱮ ᱯᱤᱞᱪᱩ ᱵᱩᱰᱷᱤᱭᱟᱜ ᱚᱱᱟ ᱥᱟᱠᱟᱢ ᱪᱮᱛᱟᱱ ᱨᱮᱭ ᱪᱟᱞ ᱟᱫᱮᱭᱟ᱾ ᱠᱟᱛᱮ ᱯᱤᱞᱪᱩ ᱦᱟᱲᱟᱢ ᱦᱚᱞᱚᱝ ᱫᱟᱜ ᱤᱨᱪᱤ ᱟᱛᱮ ᱦᱚᱯᱚᱱ ᱡᱟᱹᱛᱤᱭᱮ ᱛᱷᱩᱢᱟᱫᱮ ᱡᱟᱹᱛᱤ ᱫᱚ ᱢᱟᱹᱱᱢᱤ᱾ ᱮᱱᱠᱷᱟᱱ ᱯᱤᱞᱪᱩ ᱦᱟᱲᱟᱢ ᱫᱚ ᱱᱤᱛᱚᱜ ᱚᱱᱟ ᱦᱚᱞᱚᱝ ᱫᱟᱜ ᱤᱨᱪᱤ ᱠᱟᱛᱮ ᱦᱚᱯᱚᱱ ᱛᱮᱫ ᱮ ᱡᱟᱹᱛᱤ ᱠᱮᱫᱮᱭᱟ ᱟᱨᱮ ᱛᱷᱩᱢ ᱟᱫᱮᱭᱟ ᱟᱨ ᱚᱱᱟ ᱡᱟᱹᱛᱤ ᱫᱚᱭ ᱮᱢᱟ ᱫᱮᱭᱟ ᱢᱟᱹᱱᱢᱤ, ᱢᱟᱹᱱᱢᱤ ᱡᱟᱹᱛᱤ ᱮᱢᱟ ᱫᱮᱭᱟ᱾ ᱠᱟᱛᱮ ᱯᱤᱞᱪᱩ ᱦᱟᱲᱟᱢ ᱟᱨᱦᱚᱸ ᱫᱤᱥᱟᱹ ᱦᱮᱡ ᱟᱫᱮ ᱦᱚᱯᱚᱱ ᱧᱩᱛᱩᱢ ᱮᱢᱟᱭ ᱡᱚᱠᱷᱟᱭ ᱩᱭᱦᱟᱹᱨ ᱵᱟᱲᱟ ᱠᱮᱫ᱾ ᱮᱱᱠᱷᱟᱱ ᱯᱤᱞᱪᱩ ᱦᱟᱲᱟᱢ ᱫᱚ ᱦᱚᱯᱚᱱ ᱛᱮᱫ ᱢᱟᱹᱱᱢᱤ ᱡᱟᱹᱛᱤ ᱡᱟᱹᱛᱤ ᱠᱮᱫᱮ ᱛᱟᱭᱚᱢ, ᱤᱱᱟᱹ ᱛᱟᱭᱚᱢ ᱫᱚ ᱦᱚᱯᱚᱱ ᱟᱨᱦᱚᱸ ᱧᱩᱛᱩᱢ ᱠᱟᱭ ᱨᱮᱱᱟᱜ ᱠᱟᱛᱷᱟᱭ ᱩᱭᱦᱟᱹᱨ ᱵᱟᱲᱟ ᱠᱮᱜᱼᱟ᱾ ᱢᱮᱱᱢᱟ ᱚᱱᱠᱟᱱ ᱧᱩᱛᱩᱢ ᱜᱮ ᱵᱟᱹᱠᱤᱱ ᱫᱤᱥᱟᱹ ᱞᱮᱫ, ᱜᱚᱰ ᱡᱚᱦᱟᱨ ᱟᱛᱮ ᱟᱫᱚ ᱟᱢᱠᱤᱱ ᱨᱟᱜ ᱟᱫ ᱢᱮ᱾ ᱮᱱᱠᱷᱟᱱ ᱦᱚᱯᱚᱱ ᱢᱟᱹᱠᱤᱱ ᱧᱩᱛᱩᱢᱮᱭᱟ, ᱮᱱᱠᱷᱟᱱ ᱚᱱᱠᱟᱱ ᱧᱩᱛᱩᱢ ᱜᱮ ᱵᱟᱹᱠᱤᱱ ᱩᱭᱦᱟᱹᱨ ᱜᱟᱱ ᱞᱮᱫ ᱠᱷᱟᱱ ᱯᱤᱞᱪᱩ ᱛᱤᱠᱤᱱ ᱫᱚ ᱟᱨᱦᱚᱸ ᱜᱚᱰ ᱡᱚᱦᱟᱨ ᱟᱛᱮ ᱫᱷᱚᱨᱢᱚ ᱠᱤᱱ ᱨᱟᱜ ᱟᱫᱮᱭᱟ᱾ ᱧᱩᱛᱩᱢ ᱟᱹᱞᱤᱧ ᱢᱮ ᱟᱵᱟ᱾" ᱚᱱᱠᱟ ᱢᱮᱱ ᱟᱛᱮ ᱯᱤᱞᱪᱩ ᱦᱟᱲᱟᱢ ᱫᱚ ᱦᱚᱯᱚᱱᱮ ᱛᱩᱞ ᱨᱟᱠᱟᱵ ᱠᱮᱫᱮ᱾ ᱮᱱᱠᱷᱟᱱ ᱯᱤᱞᱪᱩ ᱛᱤᱠᱤᱱ ᱫᱚ ᱫᱷᱚᱨᱢᱚ ᱴᱷᱮᱱ ᱠᱤᱱ ᱨᱟᱜ ᱠᱮᱜᱼᱟ ᱡᱮ, "ᱧᱩᱛᱩᱢ ᱟᱹᱞᱤᱧ ᱢᱮ ᱟᱵᱟ᱾" ᱱᱚᱝᱠᱟ ᱢᱮᱱ ᱠᱟᱛᱮ ᱯᱤᱞᱪᱩ ᱦᱟᱲᱟᱢ ᱫᱚ ᱦᱚᱯᱚᱱ ᱛᱮᱫ ᱮ ᱛᱩᱞ ᱨᱟᱠᱟᱵ ᱠᱮᱫᱮᱭᱟ, ᱪᱮᱛᱟᱱ ᱥᱮᱱᱮ ᱛᱩᱞ ᱨᱟᱠᱟᱵ ᱠᱮᱫᱮᱭᱟ᱾ "ᱢᱟᱨᱟᱝ ᱦᱚᱯᱚᱱ ᱠᱟᱱᱟᱭ ᱫᱩᱞᱟᱹᱲ, ᱤᱧ ᱧᱩᱛᱩᱢᱟᱹᱧ ᱵᱤᱱ, ᱤᱧᱟᱜ ᱠᱟᱱ ᱢᱤᱫ ᱧᱩᱛᱩᱢ ᱵᱚᱝᱜᱚᱢ ᱟᱢᱮᱢ ᱟᱲᱟᱝ ᱠᱮᱫ᱾" ᱮᱱᱠᱷᱟᱱ ᱫᱷᱚᱨᱢᱚ ᱫᱚ ᱯᱤᱞᱪᱩ ᱛᱤᱠᱤᱱᱮ ᱢᱮᱛᱟ ᱟᱹᱠᱤᱱ ᱠᱟᱱᱟ, "ᱱᱩᱭ ᱫᱚ ᱟᱹᱵᱤᱱᱤᱡ ᱢᱟᱨᱟᱝ ᱦᱚᱯᱚᱱ ᱠᱟᱱᱟᱭ, ᱚᱱᱟᱛᱮ ᱤᱧ ᱧᱩᱛᱩᱢᱤᱧ ᱵᱤᱱ, ᱤᱧᱟᱜ ᱢᱤᱫ ᱧᱩᱛᱩᱢ ᱦᱩᱭᱩᱜ ᱠᱟᱱᱟ ᱵᱚᱝᱜᱚᱢ, ᱚᱱᱟᱜᱮ ᱧᱩᱛᱩᱢᱟᱭ ᱵᱤᱱ" ᱢᱮᱱᱛᱮ ᱫᱷᱚᱨᱢᱚᱭ ᱟᱲᱟᱝ ᱠᱮᱜᱼᱟ᱾ ᱯᱤᱞᱪᱩ ᱛᱤᱠᱤᱱ ᱞᱟᱥᱟᱲᱦᱮᱫ ᱜᱮ ᱨᱚᱲ ᱠᱤᱱ ᱟᱸᱡᱚᱢ ᱠᱮᱫ, "ᱵᱚᱝᱜᱚᱢ ᱜᱮᱞᱟᱝ ᱧᱩᱛᱩᱢᱮᱭᱟ", ᱚᱱᱠᱟ ᱠᱤᱱ ᱢᱮᱱ ᱠᱮᱫ᱾ ᱫᱷᱚᱨᱢᱚ ᱛᱤᱱ ᱡᱚᱦᱚᱜ ᱮ ᱟᱲᱟᱝ ᱟᱫ ᱠᱤᱱᱟ ᱡᱮ, "ᱤᱧᱟᱜ ᱢᱤᱫ ᱧᱩᱛᱩᱢ ᱵᱚᱝᱜᱚᱢ, ᱱᱩᱭ ᱫᱚ ᱟᱹᱵᱤᱱᱤᱡ ᱢᱟᱨᱟᱝ ᱦᱚᱯᱚᱱ ᱠᱟᱱᱟᱭ, ᱚᱱᱟ ᱠᱷᱟᱹᱛᱤᱨ ᱛᱮ ᱤᱧ ᱜᱮ ᱧᱩᱛᱩᱢᱤᱧ ᱵᱤᱱ᱾" ᱟᱫᱚ ᱛᱤᱱ ᱡᱚᱦᱚᱜ ᱯᱤᱞᱪᱩ ᱛᱤᱠᱤᱱ ᱫᱷᱚᱨᱢᱚᱣᱟᱜ ᱱᱚᱝᱠᱟᱱᱟᱜ ᱠᱟᱛᱷᱟ ᱠᱤᱱ ᱟᱸᱡᱚᱢ ᱠᱮᱜᱼᱟ, ᱟᱹᱰᱤ ᱞᱟᱥᱟᱲᱦᱮᱫ ᱠᱤᱱ ᱵᱩᱡᱷᱟᱹᱣ ᱠᱮᱜᱼᱟ᱾ ᱟᱨ ᱩᱱᱠᱤᱱ ᱠᱤᱱ ᱢᱮᱱ ᱠᱮᱜᱼᱟ ᱡᱮ, ᱟᱫᱚ ᱵᱟᱱᱟ ᱦᱚᱲ ᱛᱮ ᱱᱚᱣᱟ ᱜᱮᱠᱤᱱ ᱴᱷᱟᱹᱣᱠᱟᱹ ᱠᱮᱜᱼᱟ ᱡᱮ ᱜᱤᱫᱽᱨᱟᱹ ᱫᱚ ᱥᱮ ᱦᱚᱯᱚᱱ ᱛᱟᱞᱟᱝ ᱫᱚ ᱵᱚᱝᱜᱚᱢ ᱜᱮᱞᱟᱝ ᱧᱩᱛᱩᱢᱮᱭᱟ᱾ ᱯᱤᱞᱪᱩ ᱦᱟᱲᱟᱢ ᱫᱚ ᱟᱫᱚ ᱵᱚᱝᱜᱚᱢ ᱧᱩᱢ ᱟᱛᱮ ᱦᱚᱯᱚᱱ ᱛᱮᱡ ᱦᱚᱞᱚᱝ ᱫᱟᱜ ᱮ ᱤᱨᱪᱤ ᱜᱚᱫ ᱟᱫᱮ᱾ ᱟᱫᱚ ᱯᱤᱞᱪᱩ ᱦᱟᱲᱟᱢ ᱫᱚ ᱩᱱᱤ ᱜᱤᱫᱽᱨᱟᱹ ᱥᱮ ᱦᱚᱯᱚᱱ ᱛᱟᱹᱠᱤᱱ ᱵᱚᱝᱜᱚᱢ ᱢᱮᱱᱛᱮ ᱧᱩᱢ ᱠᱟᱛᱮ ᱚᱱᱟ ᱦᱚᱞᱚᱝ ᱫᱟᱜ ᱫᱚ ᱦᱚᱯᱚᱱ ᱪᱮᱛᱟᱱ ᱨᱮᱭ ᱤᱨᱪᱤ ᱜᱚᱫ ᱠᱮᱜᱼᱟ᱾ ᱟᱢ ᱦᱚᱸᱢ ᱟᱦᱟᱝ ᱮᱱ ᱟᱫᱚ ᱟᱲᱟᱝ ᱮᱢ ᱮᱢ ᱠᱮᱫ, ᱜᱟᱱ ᱟᱠᱟᱫ ᱜᱮᱭᱟ ᱵᱤᱱ ᱫᱩᱞᱟᱹᱲ ᱥᱟᱹᱜᱩᱱ ᱡᱚᱝ ᱵᱤᱱ᱾ ᱮᱱᱠᱷᱟᱱ ᱱᱚᱝᱠᱟᱱᱟᱜ ᱠᱟᱹᱢᱤ ᱦᱚᱨᱟ ᱧᱮᱞ ᱠᱟᱛᱮ ᱫᱷᱚᱨᱢᱚ ᱦᱚᱸ ᱟᱹᱰᱤ ᱡᱳᱨᱮ ᱠᱩᱥᱤᱭᱮᱱᱟ᱾ ᱟᱦᱟᱝ ᱨᱮᱱᱟᱜ ᱢᱮᱱᱮᱫ ᱫᱚ ᱱᱟᱜ ᱦᱩᱭᱩᱜ ᱠᱟᱱᱟ ᱠᱩᱥᱤ᱾ ᱟᱹᱰᱤ ᱡᱳᱨᱮ ᱠᱩᱥᱤᱭᱮᱱᱟ᱾ ᱟᱫᱚ ᱟᱲᱟᱝ ᱮ ᱮᱢ ᱠᱮᱜᱼᱟ, ᱥᱮᱨᱢᱟ ᱫᱤᱥᱚᱢ ᱠᱷᱚᱱ ᱜᱮ ᱢᱮᱛᱟ ᱟᱹᱠᱤᱱ ᱠᱟᱱᱟᱭ ᱡᱮ, "ᱜᱟᱱ ᱟᱠᱟᱫ ᱜᱮᱭᱟ ᱵᱤᱱ ᱫᱩᱞᱟᱹᱲ, ᱢᱟ ᱟᱹᱵᱤᱱ ᱥᱟᱹᱜᱩᱱ ᱡᱚᱝ ᱵᱤᱱ᱾ ᱯᱤᱞᱪᱩ ᱛᱤᱠᱤᱱ ᱨᱟᱹᱥᱠᱟᱹ ᱥᱟᱛᱞᱟᱜ ᱟᱢ ᱠᱤᱱ ᱜᱚᱰᱟᱫ ᱢᱮ, ᱱᱚᱝᱠᱟ ᱜᱮ ᱫᱤᱥᱟᱹ ᱟᱹᱞᱤᱧ ᱢᱮ", ᱚᱱᱠᱟ ᱠᱤᱱ ᱢᱮᱱ ᱠᱮᱫ᱾ ᱮᱱᱠᱷᱟᱱ ᱫᱷᱚᱨᱢᱚ ᱟᱲᱟᱝ ᱟᱸᱡᱚᱢ ᱛᱮ ᱯᱤᱞᱪᱩ ᱛᱤᱠᱤᱱ ᱦᱚᱸ ᱟᱹᱰᱤ ᱡᱳᱨ ᱠᱤᱱ ᱨᱟᱹᱥᱠᱟᱹᱭᱮᱱᱟ ᱟᱨ ᱨᱟᱹᱥᱠᱟᱹ ᱥᱟᱛᱞᱟᱜ ᱫᱷᱚᱨᱢᱚ ᱠᱤᱱ ᱢᱮᱛᱟᱭ ᱠᱟᱱᱟ, "ᱟᱹᱞᱤᱧ ᱱᱚᱝᱠᱟ ᱜᱮ ᱞᱮᱛᱟᱲ ᱫᱤᱥᱟᱹ ᱟᱹᱞᱤᱧ ᱢᱮ᱾ ᱦᱚᱯᱚᱱ ᱡᱚᱠᱷᱟ ᱠᱟᱹᱢᱤ ᱨᱮᱭᱟᱜ ᱠᱟᱹᱢᱤ ᱫᱚ ᱥᱟᱹᱛᱮᱱ, ᱦᱚᱯᱚᱱ ᱦᱚᱸ ᱛᱤᱥ ᱦᱚᱸ ᱟᱫᱚ ᱵᱟᱭ ᱨᱟᱜ ᱵᱟᱲᱟ ᱞᱮᱫ᱾" ᱮᱱᱠᱷᱟᱱ ᱛᱤᱱ ᱡᱚᱦᱚᱜ ᱦᱚᱯᱚᱱ ᱱᱚᱝᱠᱟ ᱠᱤᱱ ᱪᱷᱟᱹᱴᱭᱟᱹᱨ ᱠᱟᱫᱮᱭᱟ ᱥᱮ ᱱᱚᱝᱠᱟ ᱪᱷᱟᱹᱛ ᱠᱟᱹᱢᱤ ᱠᱤᱱ ᱛᱚᱨᱟᱣ ᱠᱟᱫ ᱛᱟᱭᱟ, ᱟᱫᱚ ᱠᱟᱹᱢᱤ ᱠᱚᱫᱚ ᱦᱚᱯᱚᱱ ᱡᱚᱠᱷᱟ ᱫᱚ ᱡᱚᱛᱚᱣᱟᱜ ᱥᱟᱹᱛ ᱟᱠᱟᱱ ᱞᱮᱠᱟᱜᱮ, ᱤᱱᱟᱹ ᱛᱟᱭᱚᱢ ᱫᱚ ᱦᱚᱯᱚᱱ ᱫᱚ ᱟᱫᱚ ᱵᱟᱭ ᱨᱟᱜ ᱵᱟᱲᱟ ᱞᱮᱜᱼᱟ᱾ ᱱᱟᱯᱟᱭ ᱛᱮᱜᱮ ᱦᱚᱯᱚᱱ ᱫᱚᱭ ᱦᱟᱨᱟ ᱤᱫᱤᱭᱮᱱ, ᱯᱤᱞᱪᱩ ᱛᱤᱠᱤᱱ ᱩᱱᱤ ᱧᱮᱞᱛᱮ ᱨᱟᱹᱥᱠᱟᱹ ᱠᱤᱱ ᱦᱟᱢ ᱠᱮᱫ᱾ ᱤᱱᱟᱹ ᱛᱟᱭᱚᱢ ᱦᱚᱯᱚᱱ ᱫᱚ ᱟᱫᱚ ᱟᱹᱰᱤ ᱱᱟᱯᱟᱭ ᱛᱮᱜᱮ ᱦᱟᱨᱟ ᱤᱫᱤᱭᱮᱱᱟ ᱟᱨ ᱯᱤᱞᱪᱩ ᱛᱤᱠᱤᱱ ᱦᱚᱸ ᱛᱟᱭᱚᱢ ᱫᱚ ᱟᱹᱰᱤ ᱨᱟᱹᱥᱠᱟᱹ ᱜᱮ, ᱟᱹᱰᱤ ᱱᱟᱯᱟᱭ ᱜᱮᱠᱤᱱ ᱵᱩᱡᱷᱟᱹᱣ ᱠᱮᱜᱼᱟ᱾ ᱱᱟᱯᱟᱭ ᱛᱮᱜᱮ ᱫᱤᱱ ᱫᱚ ᱟᱫᱚ ᱯᱟᱨᱚᱢ ᱤᱫᱤᱭᱮᱱ, ᱵᱚᱝᱜᱚᱢ ᱦᱚᱸᱭ ᱞᱟᱹᱴᱩ ᱤᱫᱤᱭᱮᱱ ᱟᱨᱮ ᱪᱟᱪᱚᱭᱮᱱ᱾ ᱟᱫᱚ ᱱᱚᱝᱠᱟ ᱛᱮᱜᱮ ᱫᱤᱱ ᱫᱚ ᱟᱹᱰᱤ ᱱᱟᱯᱟᱭ ᱛᱮᱜᱮ ᱯᱟᱨᱚᱢ ᱤᱫᱤᱭᱮᱱᱟ᱾ ᱤᱱᱟᱹ ᱛᱟᱭᱚᱢ ᱵᱚᱝᱜᱚᱢ ᱦᱚᱸ ᱵᱟᱹᱭ ᱵᱟᱹᱭ ᱛᱮ ᱞᱟᱹᱴᱩ ᱤᱫᱤᱭᱮᱱᱟ ᱟᱨᱮ ᱪᱟᱪᱚᱭᱮᱱᱟ᱾ ᱪᱟᱪᱚ ᱢᱮᱱᱮ ᱛᱚ ᱱᱟᱦᱟᱜ ᱛᱟᱲᱟᱢ ᱞᱟᱹᱜᱤᱫ ᱵᱟᱹᱭ ᱵᱟᱹᱭ ᱛᱮ ᱜᱟᱱ ᱤᱫᱤᱭᱮᱜᱼᱟ᱾ ᱤᱱᱟᱹ ᱛᱟᱭᱚᱢ ᱯᱤᱞᱪᱩ ᱛᱤᱠᱤᱱ ᱢᱤᱢᱤᱫ ᱴᱤᱡ ᱠᱟᱛᱮ ᱤᱱᱤ ᱛᱟᱭᱚᱢ ᱤᱱᱤ ᱟᱨᱦᱚᱸ ᱦᱚᱯᱚᱱ ᱠᱤᱱ ᱦᱩᱭᱟᱱ᱾ ᱯᱤᱞᱪᱩ ᱛᱤᱠᱤᱱ ᱫᱚ ᱟᱫᱚ ᱤᱱᱟᱹ ᱛᱟᱭᱚᱢ ᱢᱤᱢᱤᱫ ᱴᱤᱡ ᱠᱟᱛᱮ ᱢᱤᱫᱴᱟᱝ ᱛᱟᱭᱚᱢ ᱢᱤᱫᱴᱟᱝ ᱦᱚᱯᱚᱱ ᱠᱤᱱ ᱦᱩᱭ ᱤᱫᱤᱭᱟᱱᱟ᱾ ᱢᱟᱲᱟᱝᱤᱡ ᱞᱮᱠᱟᱜᱮ ᱩᱱᱠᱤᱱ ᱡᱚᱛᱚ ᱦᱚᱯᱚᱱ ᱜᱮ ᱥᱩᱡ ᱥᱟᱨᱪᱟ ᱟᱨ ᱪᱷᱟᱹᱛ ᱟᱛᱮ ᱠᱤᱱ ᱦᱟᱨᱟ ᱪᱚ ᱠᱮᱫ ᱠᱚ᱾ ᱢᱟᱲᱟᱝᱤᱡ ᱦᱚᱯᱚᱱ ᱵᱚᱝᱜᱚᱢ ᱡᱟᱦᱟᱸ ᱞᱮᱠᱟ ᱩᱱᱤ ᱞᱟᱹᱜᱤᱫ ᱛᱮ ᱪᱷᱟᱹᱛ ᱠᱟᱹᱢᱤ ᱠᱚᱠᱤᱱ ᱠᱟᱹᱢᱤ ᱞᱮᱫ ᱛᱟᱦᱮᱱᱚᱜ, ᱱᱩᱠᱩ ᱜᱤᱫᱽᱨᱟᱹ ᱠᱚ ᱞᱟᱹᱜᱤᱫ ᱦᱚᱸ ᱚᱱᱠᱟ ᱜᱮ ᱥᱟᱱᱟᱢ ᱞᱮᱠᱟᱱᱟᱜ ᱪᱷᱟᱹᱴᱭᱟᱹᱨ ᱠᱟᱹᱢᱤ ᱠᱚ ᱮᱢᱟᱱ ᱠᱚ ᱥᱩᱡ ᱥᱟᱨᱪᱟ ᱠᱟᱛᱮ, ᱡᱚᱛᱚ ᱦᱚᱯᱚᱱ ᱠᱚᱜᱮ ᱥᱩᱡ ᱥᱟᱨᱪᱟ ᱠᱟᱛᱮ ᱟᱨ ᱪᱷᱟᱹᱴᱭᱟᱹᱨ ᱠᱟᱹᱢᱤ ᱠᱚ ᱩᱱᱠᱩ ᱞᱟᱹᱜᱤᱫ ᱥᱟᱹᱛ ᱠᱟᱛᱮ ᱱᱚᱝᱠᱟ ᱛᱮᱠᱤᱱ ᱦᱟᱨᱟ ᱤᱫᱤ ᱠᱮᱫ ᱠᱚᱣᱟ᱾ ᱯᱤᱞᱪᱩ ᱛᱤᱠᱤᱱᱟᱜ ᱵᱷᱟᱹᱜᱽ ᱨᱮ ᱟᱫᱚ ᱚᱱᱠᱟᱛᱮ ᱦᱩᱭ ᱮᱱᱟ ᱠᱚ ᱮᱭᱟᱭ ᱠᱚᱲᱟ ᱟᱨ ᱮᱭᱟᱭ ᱠᱩᱲᱤ᱾ ᱱᱚᱝᱠᱟᱛᱮ ᱯᱤᱞᱪᱩ ᱛᱤᱠᱤᱱᱟᱜ ᱵᱷᱟᱹᱜᱽ ᱨᱮᱫᱚ ᱥᱮ ᱯᱤᱞᱪᱩ ᱛᱤᱠᱤᱱᱟᱜ ᱠᱚᱨᱚᱢ ᱠᱚᱯᱟᱲ ᱨᱮᱫᱚ ᱚᱱᱠᱟᱛᱮ ᱡᱚᱛᱚ ᱛᱮ ᱮᱭᱟᱭ ᱠᱚᱲᱟ ᱟᱨ ᱮᱭᱟᱭ ᱠᱩᱲᱤ ᱠᱚ ᱦᱩᱭ ᱮᱱᱟ᱾ ᱯᱤᱞᱪᱩ ᱛᱤᱠᱤᱱ ᱨᱤᱱ ᱦᱚᱯᱚᱱ ᱠᱚ ᱟᱢᱮᱢ ᱧᱮᱞ ᱠᱮᱫ ᱠᱚ, ᱡᱩᱦᱩᱛ ᱜᱮᱢ ᱢᱮᱱ ᱠᱮᱫ, ᱟᱫᱚ ᱩᱱᱠᱩᱢ ᱛᱷᱩᱢᱟᱫ ᱠᱚ᱾ ᱛᱤᱱ ᱡᱚᱦᱚᱜ ᱯᱤᱞᱪᱩ ᱛᱤᱠᱤᱱ ᱨᱤᱱ ᱱᱩᱱᱟᱹᱝ ᱜᱤᱫᱽᱨᱟᱹ ᱠᱚ ᱦᱩᱭᱮᱱᱟ, ᱩᱱᱠᱩ ᱠᱚ ᱧᱮᱞ ᱠᱟᱛᱮ ᱫᱷᱚᱨᱢᱚ ᱫᱚ ᱜᱟᱱ ᱟᱠᱟᱱ ᱜᱮᱭᱟ ᱥᱮ ᱡᱩᱛ ᱟᱠᱟᱱ ᱜᱮᱭᱟ ᱢᱮᱱᱛᱮ ᱢᱮᱱ ᱠᱟᱛᱮ ᱩᱱᱠᱩ ᱥᱟᱱᱟᱢᱮ ᱛᱷᱩᱢᱟᱫ ᱠᱚᱣᱟ᱾ ᱟᱢᱟᱜ ᱢᱟᱭᱟ ᱢᱟᱦᱲᱟ ᱫᱟᱲᱮ ᱟᱸᱜᱚᱪ ᱧᱟᱢ ᱠᱟᱛᱮ ᱟᱢ ᱠᱚ ᱩᱨᱩᱢ ᱠᱮᱢ ᱞᱮᱠᱟᱜᱮ ᱢᱟᱹᱱᱢᱤ ᱠᱚ ᱦᱩᱭᱮᱱ᱾ ᱮᱱᱠᱷᱟᱱ ᱫᱷᱚᱨᱢᱚᱣᱟᱜ ᱢᱤᱫᱴᱟᱝ ᱡᱟᱦᱟᱸ ᱟᱸᱥ ᱛᱟᱦᱮᱸ ᱠᱟᱱᱟ, ᱟᱡᱟᱜ ᱚᱱᱟ ᱢᱟᱭᱟ ᱢᱟᱦᱲᱟ ᱫᱟᱲᱮ, ᱚᱱᱟ ᱟᱸᱜᱚᱪ ᱧᱟᱢ ᱠᱟᱛᱮ ᱥᱟᱱᱟᱢ ᱢᱟᱹᱱᱢᱤ ᱠᱚ ᱟᱡ ᱠᱚ ᱩᱨᱩᱢᱮ ᱞᱮᱠᱟᱜᱮ ᱢᱟᱹᱱᱢᱤ ᱫᱚᱠᱚ ᱦᱩᱭ ᱟᱠᱟᱱ ᱛᱟᱦᱮᱱᱚᱜ᱾ ᱢᱟᱹᱱᱢᱤ ᱥᱤᱨᱤᱡᱽ ᱟᱢᱟᱜ ᱥᱟᱱᱟᱢ ᱥᱟᱹᱛ ᱫᱚ ᱥᱟᱹᱛ ᱮᱱ ᱜᱮ, ᱢᱮᱱᱢᱟ ᱩᱱᱠᱩ ᱡᱚᱠᱷᱟ ᱟᱢᱟᱜ ᱠᱟᱹᱢᱤ ᱵᱟᱭ ᱥᱟᱹᱛ ᱞᱮᱱ᱾ ᱫᱷᱚᱨᱢᱚ ᱡᱟᱦᱟᱸ ᱞᱮᱠᱟ ᱢᱟᱹᱱᱢᱤ ᱥᱤᱨᱤᱡᱽ ᱠᱚᱨᱮᱱᱟᱜ ᱮ ᱩᱭᱦᱟᱹᱨ ᱞᱮᱫ ᱛᱟᱦᱮᱱᱚᱜ, ᱚᱱᱟ ᱠᱟᱹᱢᱤ ᱫᱚ, ᱚᱱᱟ ᱟᱸᱥ ᱫᱚ ᱥᱮ ᱚᱱᱟ ᱥᱟᱱᱟᱝ ᱫᱚ ᱟᱡᱟᱜ ᱥᱟᱹᱛ ᱟᱠᱟᱱ ᱞᱮᱠᱟᱜᱮ, ᱤᱠᱷᱟᱹᱱ ᱩᱱᱠᱩ ᱛᱩᱞᱩᱡ ᱟᱡᱟᱜ ᱠᱟᱹᱢᱤ ᱫᱚ ᱱᱤᱛ ᱦᱚᱸ ᱵᱟᱝ ᱥᱟᱹᱛ ᱟᱠᱟᱱᱟ ᱢᱮᱱᱛᱮ ᱱᱚᱣᱟ ᱠᱷᱚᱫᱮ ᱢᱮᱱᱮᱜᱼᱟ᱾ ᱟᱢ ᱡᱚᱠᱷᱟ ᱢᱟᱹᱱᱢᱤ ᱡᱚᱠᱷᱟ ᱠᱟᱛᱷᱟ ᱧᱟᱯᱟᱢ ᱢᱟ, ᱠᱟᱦᱮᱫ ᱪᱮᱛᱟᱱ ᱟᱢ ᱢᱟ ᱚᱱᱠᱟ ᱠᱷᱚᱸᱡᱮᱢ ᱛᱚᱞ ᱟᱠᱟᱫ᱾ ᱫᱷᱚᱨᱢᱚ ᱡᱚᱠᱷᱟ ᱟᱨ ᱢᱟᱹᱱᱢᱤ ᱡᱚᱠᱷᱟ ᱩᱱᱠᱩ ᱠᱚᱣᱟᱜ ᱠᱟᱛᱷᱟ ᱧᱟᱯᱟᱢ ᱢᱤᱫᱩᱜ ᱢᱟ, ᱚᱱᱟ ᱨᱮᱱᱟᱜ ᱠᱷᱚᱸᱡᱟ ᱟᱨᱦᱚᱸ ᱫᱷᱚᱨᱢᱚ ᱫᱚᱭ ᱛᱚᱞ ᱟᱠᱟᱫᱼᱟ᱾ ᱨᱮᱸᱜᱮᱡ ᱵᱟᱝᱠᱷᱟᱱ ᱡᱚᱢ ᱡᱚᱝ ᱨᱮᱱᱟᱝ ᱥᱤᱵᱤᱞ ᱵᱟᱭ ᱧᱟᱢᱚᱜ, ᱡᱩᱫᱟᱹ ᱵᱟᱝᱠᱷᱟᱱ ᱵᱩᱜᱤ ᱨᱮᱱᱟᱝ ᱥᱚᱲᱚᱢ ᱵᱟᱭ ᱧᱟᱢᱚᱜ᱾ ᱱᱚᱰᱮ ᱪᱮᱫ ᱮ ᱢᱮᱱᱮᱜᱼᱟ? ᱡᱩᱫᱤ ᱨᱮᱸᱜᱮᱡ ᱵᱟᱵᱚ ᱵᱩᱡᱷᱟᱹᱣᱟ, ᱮᱱᱠᱷᱟᱱ ᱫᱚ ᱡᱚᱢ ᱨᱮᱱᱟᱜ ᱥᱤᱵᱤᱞ ᱵᱟᱝ ᱛᱟᱦᱮᱱᱟ, ᱟᱨ ᱡᱩᱫᱟᱹ ᱵᱟᱝᱠᱷᱟᱱ ᱥᱮ ᱵᱟᱯᱟᱠ ᱵᱟᱝᱠᱷᱟᱱ ᱫᱚ ᱥᱟᱹᱜᱟᱹᱭ ᱨᱮᱱᱟᱜ ᱥᱚᱲᱚᱢ ᱦᱚᱸ ᱵᱟᱝ ᱛᱟᱦᱮᱱᱟ, ᱥᱮ ᱵᱩᱜᱤ ᱨᱮᱱᱟᱜ ᱥᱚᱲᱚᱢ ᱦᱚᱸ ᱵᱟᱵᱚ ᱵᱩᱡᱷᱟᱹᱣ ᱫᱟᱲᱮᱭᱟᱜᱼᱟ᱾ ᱵᱩᱜᱤ ᱡᱩᱫᱟᱹ ᱞᱟᱴᱟ ᱯᱟᱴᱟ ᱡᱤᱣᱤ ᱨᱮᱢ ᱮᱢ ᱠᱟᱫ, ᱚᱱᱟ ᱪᱮᱛᱟᱱ ᱢᱮᱱ ᱢᱟ ᱟᱢᱟᱜ ᱫᱟᱲᱮ ᱦᱚᱸᱢ ᱪᱟᱞ ᱠᱟᱫ᱾ ᱚᱱᱟ ᱠᱷᱟᱹᱛᱤᱨ ᱜᱮ ᱫᱷᱚᱨᱢᱚ ᱫᱚ ᱢᱤᱢᱤᱫ ᱵᱮᱲᱟ ᱨᱮᱸᱜᱮᱡ ᱦᱚᱸᱭ ᱫᱚᱦᱚ ᱵᱚᱱᱟ᱾ ᱨᱮᱸᱜᱮᱡ ᱮᱢ ᱛᱟᱦᱮᱱᱟ, ᱛᱚᱵᱮᱭᱮᱱᱟᱝ ᱜᱮ ᱡᱚᱢ ᱨᱮᱱᱟᱜ ᱥᱤᱵᱤᱞᱮᱢ ᱵᱩᱡᱷᱟᱹᱣ ᱫᱟᱲᱮᱭᱟᱜᱼᱟ, ᱟᱨ ᱡᱩᱫᱟᱹ ᱥᱮ ᱵᱟᱯᱟᱜᱮᱢ ᱛᱟᱦᱮᱱᱟ, ᱛᱚᱵᱮᱭᱮᱱᱟᱝ ᱜᱮ ᱵᱩᱜᱤ ᱨᱮᱱᱟᱜ ᱥᱚᱲᱚᱢ ᱦᱚᱸ ᱵᱩᱡᱷᱟᱹᱣ ᱧᱟᱢᱚᱜᱼᱟ᱾ ᱚᱱᱟ ᱞᱮᱠᱟ ᱛᱮᱜᱮ ᱫᱷᱚᱨᱢᱚ ᱫᱚ ᱵᱩᱜᱤ ᱡᱩᱫᱟᱹ ᱞᱟᱴᱟ ᱯᱟᱴᱟ, ᱢᱮᱱᱮᱛ ᱫᱚ ᱵᱩᱜᱤ ᱵᱟᱹᱲᱤᱡ ᱥᱟᱶᱛᱮ ᱞᱮᱠᱟ ᱞᱮᱠᱟᱱ ᱮᱴᱠᱮᱴᱚᱬᱮ ᱡᱤᱣᱤ ᱨᱮ ᱮᱢ ᱟᱠᱟᱫᱼᱟ, ᱤᱠᱷᱟᱹᱱ ᱚᱱᱟ ᱠᱚ ᱟᱵᱚ ᱪᱮᱫ ᱞᱮᱠᱟ ᱛᱮᱵᱚᱱ ᱯᱟᱨᱚᱢᱟ ᱥᱮ ᱪᱮᱫ ᱞᱮᱠᱟ ᱛᱮᱵᱚᱱ ᱥᱟᱦᱟᱣᱟ, ᱚᱱᱟ ᱞᱟᱹᱜᱤᱫ ᱛᱮ ᱟᱨᱦᱚᱸ ᱟᱡᱟᱜ ᱫᱟᱲᱮ ᱦᱚᱸᱭ ᱪᱟᱞ ᱟᱠᱟᱫᱼᱟ᱾ ᱟᱢᱟᱜ ᱚᱱᱟ ᱠᱷᱚᱸᱡᱽ ᱯᱚᱱ ᱠᱚ ᱧᱮᱞᱛᱮ ᱯᱤᱞᱪᱩ ᱛᱤᱠᱤᱱ ᱱᱟᱣᱟ ᱱᱟᱣᱟ ᱟᱹᱭᱟᱹᱴᱚᱜ ᱟᱫ ᱠᱤᱱ᱾ ᱫᱷᱚᱨᱢᱚᱣᱟᱜ ᱱᱚᱝᱠᱟᱱᱟᱜ ᱠᱷᱚᱸᱡᱽ ᱧᱮᱞᱛᱮ ᱥᱮ ᱱᱚᱝᱠᱟᱱᱟᱜ ᱛᱚᱯᱚᱞ ᱧᱮᱞᱛᱮ ᱯᱤᱞᱪᱩ ᱛᱤᱠᱤᱱ ᱫᱚ ᱟᱨᱦᱚᱸ ᱞᱮᱠᱟᱱ ᱞᱮᱠᱟᱱ ᱱᱟᱣᱟ ᱱᱟᱣᱟ ᱩᱭᱦᱟᱹᱨ ᱥᱮᱴᱮᱨᱟᱫ ᱠᱤᱱᱟ᱾ ᱢᱟᱹᱱᱢᱤ ᱦᱚᱯᱚᱱ ᱠᱚ ᱟᱢ ᱛᱩᱞᱩᱡ ᱛᱚᱯᱚᱞ ᱛᱟᱦᱮᱱ ᱜᱮ ᱯᱤᱞᱪᱩ ᱛᱤᱠᱤᱱ ᱫᱷᱚᱨᱚᱢ ᱦᱚᱨᱢᱟᱢ ᱞᱟᱹᱭᱟᱫ ᱠᱤᱱ ᱛᱟᱦᱮᱸᱫ᱾ ᱮᱱᱠᱷᱟᱱ ᱛᱤᱱ ᱡᱚᱦᱚᱜ ᱯᱤᱞᱪᱩ ᱛᱤᱠᱤᱱ ᱫᱷᱚᱨᱢᱚᱣᱟᱜ ᱚᱱᱠᱟᱱᱟᱜ ᱜᱩᱱ ᱠᱤᱱ ᱧᱮᱞ ᱠᱮᱜᱼᱟ, ᱩᱱᱠᱤᱱ ᱫᱚ ᱢᱟᱹᱱᱢᱤ ᱦᱚᱯᱚᱱ ᱠᱚᱫᱚ ᱫᱷᱚᱨᱢᱚ ᱥᱟᱶ ᱛᱚᱯᱚᱞ ᱛᱟᱦᱮᱱ ᱜᱮ, ᱚᱱᱟ ᱠᱷᱟᱹᱛᱤᱨ ᱜᱮ ᱫᱷᱚᱨᱢᱚ ᱫᱚ ᱯᱤᱞᱪᱩ ᱛᱤᱠᱤᱱ ᱢᱤᱫ ᱫᱷᱚᱨᱚᱢ ᱦᱚᱨ ᱦᱚᱸᱭ ᱞᱟᱹᱭᱟᱫ ᱠᱤᱱ ᱛᱟᱦᱮᱸᱫ᱾ ᱱᱚᱣᱟ ᱠᱟᱛᱷᱟ ᱯᱤᱞᱪᱩ ᱛᱤᱠᱤᱱ ᱫᱚᱠᱤᱱ ᱩᱭᱦᱟᱹᱨ ᱛᱤᱭᱳᱜ ᱠᱮᱜᱼᱟ᱾ ᱫᱷᱚᱨᱚᱢ ᱛᱚᱯᱚᱞ ᱛᱮᱜᱮ ᱟᱫᱚ ᱯᱤᱞᱪᱩ ᱛᱤᱠᱤᱱ ᱫᱚ ᱢᱟᱹᱱᱢᱤ ᱡᱚᱠᱷᱟ ᱞᱮᱛᱟᱲ ᱟᱢ ᱠᱤᱱ ᱞᱟᱲᱟᱣ ᱧᱟᱢ ᱠᱮᱫ ᱢᱮ᱾ ᱟᱫᱚ ᱚᱱᱮ ᱡᱮ ᱢᱤᱫᱴᱟᱝ ᱫᱷᱚᱨᱚᱢ ᱦᱚᱨ, ᱫᱷᱚᱨᱢᱚ ᱯᱤᱞᱪᱩ ᱛᱤᱠᱤᱱᱮ ᱩᱫᱩᱜᱟᱫ ᱠᱤᱱ ᱛᱟᱦᱮᱸᱫ, ᱫᱷᱚᱨᱚᱢ ᱢᱟᱱᱟᱣ ᱵᱟᱛᱟᱣ ᱢᱮᱱᱮᱛ ᱫᱚ ᱫᱷᱚᱨᱢᱚ ᱢᱟᱱᱟᱣ ᱵᱟᱛᱟᱣ, ᱚᱱᱟ ᱨᱮᱱᱟᱜ ᱠᱟᱛᱷᱟ ᱯᱤᱞᱪᱩ ᱛᱤᱠᱤᱱ ᱛᱮᱦᱮᱧ ᱠᱤᱱ ᱩᱭᱦᱟᱹᱨ ᱛᱤᱭᱳᱜ ᱟᱠᱟᱫᱼᱟ᱾ ᱚᱱᱟ ᱠᱷᱟᱹᱛᱤᱨ ᱛᱮ ᱫᱷᱚᱨᱚᱢ ᱥᱟᱶ ᱛᱚᱯᱚᱞ ᱛᱟᱦᱮᱸ ᱠᱟᱛᱮ ᱜᱮ ᱯᱤᱞᱪᱩ ᱛᱤᱠᱤᱱ ᱫᱚ ᱢᱟᱹᱱᱢᱤ ᱡᱚᱠᱷᱟ ᱞᱮᱛᱟᱲ ᱫᱷᱚᱨᱢᱚ ᱥᱟᱶ ᱠᱤᱱ ᱡᱩᱲᱟᱹᱭ ᱛᱟᱦᱮᱸᱭᱮᱱᱟ᱾ ᱥᱮᱨᱢᱟ ᱪᱮᱛᱟᱱ ᱚᱣᱟᱝ ᱡᱚᱠᱷᱟ ᱠᱟᱹᱢᱤ ᱠᱷᱚᱱ ᱟᱫᱚ ᱫᱷᱟᱹᱨᱛᱤ ᱪᱮᱛᱟᱱ ᱢᱟᱹᱱᱢᱤ ᱡᱚᱠᱷᱟ ᱠᱟᱹᱢᱤ ᱛᱟᱢ ᱜᱷᱩᱲᱮᱱ᱾ ᱮᱱᱠᱷᱟᱱ ᱛᱤᱱ ᱡᱚᱦᱚᱜ ᱯᱤᱞᱪᱩ ᱛᱤᱠᱤᱱ ᱱᱚᱣᱟ ᱠᱤᱱ ᱵᱩᱡᱷᱟᱹᱣ ᱧᱟᱢ ᱠᱮᱜᱼᱟ ᱡᱮ ᱫᱷᱚᱨᱚᱢ ᱦᱚᱛᱮ ᱛᱮᱜᱮ ᱫᱷᱚᱨᱢᱚ ᱥᱟᱶ ᱥᱟᱹᱜᱟᱹᱭ ᱡᱩᱲᱟᱹᱭ ᱠᱟᱛᱮ ᱛᱟᱦᱮᱱᱟ, ᱚᱱᱟ ᱞᱮᱠᱟ ᱛᱮᱜᱮ ᱯᱤᱞᱪᱩ ᱛᱤᱠᱤᱱ ᱥᱮ ᱢᱟᱹᱱᱢᱤ ᱠᱚ ᱛᱤᱱ ᱡᱚᱦᱚᱜ ᱫᱷᱚᱨᱚᱢ ᱠᱚ ᱢᱟᱱᱟᱣ ᱵᱟᱛᱟᱣ ᱠᱮᱜᱼᱟ, ᱢᱮᱱᱮᱛ ᱫᱚ ᱫᱷᱚᱨᱢᱚ ᱥᱟᱶ ᱥᱟᱹᱜᱟᱹᱭ ᱛᱟᱠᱚ ᱢᱮᱱᱟᱜᱼᱟ, ᱡᱟᱦᱟᱸ ᱠᱷᱟᱹᱛᱤᱨ ᱛᱮ ᱫᱷᱚᱨᱢᱚ ᱫᱚ ᱟᱡᱟᱜ ᱠᱟᱹᱢᱤ ᱡᱟᱦᱟᱸ ᱞᱮᱠᱟ ᱥᱮᱨᱢᱟ ᱪᱮᱛᱟᱱ ᱨᱮ ᱥᱮ ᱚᱣᱟᱝ ᱡᱚᱠᱷᱟ ᱠᱟᱹᱢᱤ ᱛᱟᱦᱮᱸ ᱠᱟᱱ ᱛᱟᱭᱟ, ᱱᱤᱛᱚᱜ ᱢᱟᱹᱱᱢᱤ ᱠᱚ ᱫᱷᱚᱨᱚᱢ ᱠᱚ ᱢᱟᱱᱟᱣ ᱵᱟᱛᱟᱣᱮᱫ ᱠᱷᱟᱹᱛᱤᱨ ᱛᱮ ᱫᱷᱟᱹᱨᱛᱤ ᱪᱮᱛᱟᱱ ᱨᱮᱦᱚᱸ ᱢᱟᱹᱱᱢᱤ ᱡᱚᱠᱷᱟ ᱟᱡᱟᱜ ᱠᱟᱹᱢᱤ ᱫᱚ ᱟᱨᱦᱚᱸ ᱜᱷᱩᱲ ᱛᱟᱦᱮᱱ ᱜᱮᱭᱟ᱾ ᱫᱷᱚᱨᱚᱢ ᱫᱚ ᱚᱱᱟ ᱠᱷᱟᱹᱛᱤᱨ ᱜᱮᱵᱚᱱ ᱢᱟᱱᱟᱣᱟ᱾ ᱫᱷᱚᱨᱚᱢ ᱵᱚ ᱢᱟᱱᱟᱣᱮᱜᱼᱟ ᱢᱟᱱᱮ ᱫᱚ ᱫᱷᱚᱨᱢᱚ ᱥᱟᱶ ᱥᱮ ᱵᱚᱸᱜᱟ ᱵᱩᱨᱩ ᱥᱟᱶ ᱡᱩᱲᱟᱹᱭ ᱢᱮᱱᱟᱜ ᱟᱠᱟᱫ ᱵᱚᱱᱟ᱾ ᱟᱨ ᱢᱟᱹᱱᱢᱤ ᱫᱚ ᱫᱷᱚᱨᱢᱚ ᱚᱱᱟ ᱠᱷᱟᱹᱛᱤᱨ ᱜᱮᱭ ᱥᱤᱨᱡᱚᱱ ᱟᱠᱟᱫ ᱠᱚᱣᱟ, ᱡᱮ ᱢᱟᱹᱱᱢᱤ ᱥᱤᱨᱡᱚᱱ ᱟᱠᱟᱫ ᱠᱚᱣᱟ ᱢᱮᱱᱮᱛ ᱫᱚ ᱟᱡ ᱠᱚ ᱩᱨᱩᱢᱮ ᱢᱟ᱾ ᱱᱚᱣᱟ ᱫᱷᱟᱹᱨᱛᱤ ᱯᱩᱨᱤ ᱨᱮ ᱡᱟᱱᱟᱢ ᱠᱟᱛᱮ ᱠᱷᱟᱹᱞᱤ ᱡᱚᱢ ᱥᱩᱢᱩᱝ ᱠᱟᱛᱮ ᱜᱮᱵᱚᱱ ᱡᱤᱣᱤᱫᱚᱜᱼᱟ, ᱚᱱᱟ ᱠᱟᱛᱷᱟ ᱫᱚ ᱵᱟᱝ ᱠᱟᱱᱟ᱾ ᱡᱚᱢ ᱡᱤᱣᱤᱫᱚᱜ ᱥᱟᱶ ᱥᱟᱶᱛᱮ ᱡᱟᱦᱟᱸᱭ ᱟᱵᱚᱭ ᱥᱤᱨᱡᱚᱱ ᱟᱠᱟᱫ ᱵᱚᱱᱟ, ᱩᱱᱤ ᱫᱷᱚᱨᱢᱚ ᱦᱚᱸᱵᱚᱱ ᱩᱭᱦᱟᱹᱨᱮᱭᱟ, ᱢᱮᱱᱮᱛ ᱫᱚ ᱫᱷᱚᱨᱚᱢ ᱵᱚᱱ ᱢᱟᱱᱟᱣ ᱵᱟᱛᱟᱣᱟ᱾ ᱛᱮᱦᱮᱧ ᱱᱚᱣᱟ ᱟᱹᱰᱤ ᱢᱟᱨᱟᱝ ᱡᱚᱠᱷᱮᱡ ᱛᱟᱦᱮᱸ ᱠᱟᱱᱟ, ᱡᱟᱦᱟᱸ ᱫᱚ ᱯᱤᱞᱪᱩ ᱛᱤᱠᱤᱱ ᱨᱤᱱ ᱦᱚᱯᱚᱱ ᱠᱚ ᱦᱩᱭᱮᱱ ᱡᱚᱠᱷᱮᱡ᱾ ᱢᱟ ᱮᱱᱠᱷᱟᱱ ᱱᱚᱣᱟ ᱱᱚᱰᱮ ᱜᱮ ᱢᱩᱪᱟᱹᱫ ᱮᱱᱟ᱾ ᱱᱤᱭᱟᱹ ᱛᱟᱭᱚᱢ ᱦᱤᱛᱟᱹᱞ ᱨᱮᱱᱟᱜ ᱵᱟᱨᱟᱝ ᱦᱟᱹᱴᱤᱧ ᱵᱚᱱ ᱧᱮᱞᱟ, ᱚᱱᱟ ᱫᱚ ᱱᱟᱦᱟᱜ ᱛᱟᱭᱚᱢ ᱫᱟᱨᱟᱢ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾